ᱡᱟᱹᱛᱤ ᱠᱚ ᱛᱟᱭᱚᱢ ᱛᱮ ᱵᱟᱹᱭ ᱵᱟᱹᱭ ᱛᱮᱠᱚ ᱥᱨᱤᱥᱴᱤ ᱤᱫᱤᱜ ᱠᱟᱱ ᱛᱟᱦᱮᱸᱫ, ᱩᱱᱠᱩ ᱱᱚᱣᱟ ᱠᱚ ᱩᱭᱦᱟᱹᱨ ᱞᱮᱫᱼᱟ, ᱩᱱᱤ ᱪᱤᱠᱟᱹ ᱛᱮᱵᱚᱱ ᱱᱤᱫᱷᱩᱱᱮᱭᱟ, ᱡᱟᱦᱟᱸᱭ ᱪᱷᱟᱹᱛᱤᱠ ᱡᱟᱹᱛ ᱠᱚ᱾ ᱡᱟᱦᱟᱸᱭ ᱫᱚ ᱦᱟᱸᱜ ᱱᱤᱛᱚᱜ ᱦᱩᱫᱩᱲ ᱫᱩᱨᱜᱟᱹ ᱧᱩᱛᱩᱢ ᱠᱚ ᱢᱮᱛᱟᱭ ᱠᱟᱱᱟ, ᱩᱱᱤᱭᱟᱜ ᱠᱟᱛᱷᱟ ᱵᱤᱱ ᱞᱟᱹᱭᱮᱫᱟ? ᱦᱮᱸ, ᱦᱮᱸ᱾ ᱛᱚᱵᱮ ᱦᱩᱫᱩᱲ ᱫᱩᱨᱜᱟᱹ, ᱡᱟᱦᱟᱸᱭ ᱦᱩᱫᱩᱲ ᱫᱩᱨᱜᱟᱹ ᱫᱚ ᱦᱟᱸᱜ ᱪᱷᱟᱹᱛᱤᱠ ᱠᱚ ᱧᱩᱛᱩᱢ ᱟᱠᱟᱫᱮᱭᱟ, ᱚᱱᱟ ᱫᱚ ᱦᱟᱸᱜ ᱧᱩᱛᱩᱢ ᱫᱚ ᱟᱥᱚᱞ ᱧᱩᱛᱩᱢ ᱫᱚ ᱵᱟᱝ ᱠᱟᱱ ᱛᱟᱭᱟ᱾ ᱟᱨ ᱦᱩᱫᱩᱲ ᱫᱩᱨᱜᱟᱹ ᱫᱚ ᱚᱠᱚᱭ ᱠᱟᱱᱟ ᱠᱚ, ᱚᱱᱟ ᱦᱚᱸᱞᱤᱧ ᱞᱟᱹᱭᱟᱵᱤᱱ ᱠᱟᱱᱟ ᱦᱟᱸᱜ᱾ ᱦᱮᱸ, ᱦᱩᱫᱩᱲ ᱫᱩᱨᱜᱟᱹ ᱦᱚᱸ ᱚᱠᱚᱭ ᱠᱟᱱᱟᱭ ᱦᱟᱸᱜ ᱟᱨ ᱦᱩᱫᱩᱲ ᱦᱚᱸ ᱚᱠᱚᱭ ᱠᱟᱱᱟᱭ ᱦᱟᱸᱜ᱾ ᱦᱮᱸ, ᱡᱚᱠᱷᱚᱱ ᱠᱩᱠᱞᱤ ᱵᱤᱱ ᱫᱚᱦᱚ ᱩᱛᱟᱹᱨ ᱠᱮᱜᱼᱟ, ᱞᱟᱹᱭ ᱩᱛᱟᱹᱨ ᱟᱵᱤᱱ ᱠᱟᱱᱟᱞᱤᱧ, ᱦᱩᱫᱩᱲ ᱫᱚ ᱩᱱᱤ ᱛᱟᱦᱮᱸ ᱠᱟᱱᱟ ᱡᱟᱦᱟᱸᱭ ᱟᱡ ᱛᱮ ᱦᱟᱸᱜ, ᱟᱡ ᱦᱚᱸ ᱥᱤᱨᱡᱚᱱᱤᱭᱟᱹ ᱢᱚᱱᱮ ᱞᱮᱱᱟᱭ ᱦᱟᱸᱜ, ᱢᱚᱱᱮ ᱠᱟᱛᱮ ᱦᱟᱸᱜ ᱡᱟᱦᱟᱸᱭ ᱠᱤᱪᱷᱩ ᱵᱟᱹᱲᱤᱡ ᱵᱚᱸᱜᱟ ᱵᱩᱨᱩᱭ ᱥᱤᱨᱡᱚᱱ ᱞᱮᱫ ᱠᱚᱣᱟ, ᱡᱟᱦᱟᱸᱭ ᱥᱟᱛ ᱵᱩᱦᱱᱤ ᱡᱟᱦᱟᱸᱭ ᱠᱚᱲᱟ ᱠᱚ ᱞᱟᱹᱭᱮᱭᱟ, ᱠᱚᱲᱟ ᱧᱩᱛᱩᱢ ᱜᱮ ᱛᱟᱦᱮᱸ ᱠᱟᱱᱟ ᱦᱟᱸᱜ, ᱥᱟᱛ ᱵᱩᱦᱱᱤ ᱠᱚᱲᱟ ᱧᱩᱛᱩᱢ ᱜᱮ ᱢᱤᱫᱴᱟᱝ ᱡᱟᱦᱟᱸᱭ ᱢᱟᱨᱟᱝ ᱵᱮᱱᱟᱣ ᱞᱮᱫᱮᱭᱟ, ᱢᱟᱨᱟᱝ ᱯᱩᱭᱞᱩ ᱵᱮᱱᱟᱣ ᱞᱮᱫᱮᱭᱟᱭ, ᱩᱱᱤ ᱥᱟᱛ ᱵᱩᱦᱱᱤ ᱠᱚᱲᱟ ᱜᱮ ᱦᱩᱫᱩᱲ ᱫᱚ ᱠᱟᱱᱟᱭ᱾ ᱟᱨ ᱫᱩᱨᱜᱟᱹ ᱢᱟ ᱫᱩᱨᱜᱟᱹ ᱡᱟᱦᱟᱸᱭ ᱜᱷᱟᱹᱞ ᱞᱮᱫᱮᱭᱟ ᱦᱟᱸᱜ, ᱟᱫᱚ ᱩᱱᱤ ᱦᱟᱸᱜ ᱚᱠᱟ ᱞᱮᱠᱟᱛᱮ ᱦᱟᱸᱜ, ᱚᱠᱟ ᱞᱮᱠᱟ ᱯᱞᱮᱱᱤᱝ ᱠᱟᱛᱮ ᱠᱚ ᱜᱷᱟᱹᱞ ᱟᱠᱟᱫᱮᱭᱟ, ᱚᱱᱟ ᱠᱟᱹᱡ ᱞᱤᱧ ᱞᱟᱹᱭ ᱟᱯᱮ ᱠᱟᱱᱟ ᱦᱟᱸᱜ, ᱦᱮᱸ ᱥᱮ? ᱩᱱᱤ ᱡᱟᱦᱟᱸ ᱯᱞᱮᱱᱤᱝ ᱠᱟᱛᱮ ᱠᱚ ᱜᱷᱟᱹᱞ ᱞᱮᱫᱮᱭᱟ, ᱚᱱᱟ ᱫᱚ ᱟᱫᱚ ᱦᱟᱸᱜ ᱚᱱᱛᱮ ᱫᱚ ᱦᱟᱸᱜ ᱯᱚᱨᱮ ᱥᱮᱱ ᱵᱚᱱ ᱦᱤᱡᱩᱜᱼᱟ, ᱮᱱᱠᱷᱟᱱ ᱫᱟᱸᱥᱟᱭ ᱨᱮᱭᱟᱜ ᱯᱩᱭᱞᱩ ᱵᱚᱱ ᱠᱟᱛᱷᱟ ᱞᱮᱱᱠᱷᱟᱱ᱾ ᱦᱳᱭ, ᱦᱳᱭ, ᱚᱸᱰᱮ ᱜᱮ ᱪᱟᱞᱟᱣ ᱟᱠᱟᱱᱟ ᱦᱟᱸᱜ᱾ ᱟᱪᱪᱷᱟ᱾ ᱦᱮᱸ ᱥᱮ? ᱚᱱᱟ ᱜᱷᱟᱹᱞ ᱛᱟᱭᱚᱢ ᱜᱮ ᱦᱟᱸᱜ ᱫᱟᱸᱥᱟᱭ ᱮᱱᱮᱡ ᱫᱚ ᱟᱨᱟᱢᱵᱷᱚ ᱟᱠᱟᱱᱟ ᱦᱟᱸᱜ᱾ ᱦᱮᱸ ᱥᱮ? ᱟᱫᱚ ᱚᱸᱰᱮ ᱵᱟᱵᱚ ᱪᱟᱞᱟᱣ ᱞᱮᱱᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱦᱟᱸᱜ᱾ ᱟᱪᱪᱷᱟ, ᱟᱪᱪᱷᱟ᱾ ᱟᱫᱚ ᱩᱱᱠᱩ ᱵᱟᱹᱲᱤᱡ ᱵᱚᱸᱜᱟ ᱵᱩᱨᱩ ᱥᱤᱨᱡᱚᱱ ᱠᱟᱛᱮ ᱟᱫᱚ ᱵᱟᱹᱭ ᱵᱟᱹᱭ ᱛᱮ ᱪᱷᱟᱹᱛᱤᱠ ᱡᱟᱹᱛ ᱠᱚ ᱥᱨᱤᱥᱴᱤ ᱤᱫᱤᱜ ᱠᱟᱱ ᱛᱟᱦᱮᱸᱫ᱾ ᱦᱮᱸ, ᱫᱤᱠᱩ ᱯᱩᱥᱤ ᱛᱩᱲᱩᱠ ᱢᱩᱲᱩᱠ ᱱᱩᱠᱩ ᱠᱚᱦᱚᱸ ᱵᱟᱹᱭ ᱵᱟᱹᱭ ᱛᱮᱠᱚ ᱥᱨᱤᱥᱴᱤ ᱤᱫᱤᱜ ᱠᱟᱱ ᱛᱟᱦᱮᱸᱫ᱾ ᱱᱩᱠᱩ ᱡᱚᱠᱷᱚᱱ ᱥᱨᱤᱥᱴᱤ ᱤᱫᱤᱜ ᱠᱟᱱ ᱛᱟᱦᱮᱸᱫ ᱠᱚ, ᱵᱮᱱᱟᱣ ᱤᱫᱤᱜ ᱠᱟᱱ ᱛᱟᱦᱮᱸᱫ ᱠᱚ, ᱚᱱᱟ ᱫᱚ ᱢᱤᱫᱴᱟᱝ ᱡᱩᱜᱽ ᱯᱚᱨᱮ, ᱦᱮᱸ, ᱥᱚᱛᱮ ᱡᱩᱜᱽ ᱫᱚ ᱟᱵᱚ ᱯᱩᱨᱟᱹ ᱥᱟᱱᱛᱟᱲ ᱜᱮᱵᱚ ᱨᱟᱡᱮᱫ ᱛᱟᱦᱮᱸᱫ᱾ ᱟᱨ ᱱᱚᱣᱟ ᱫᱚ ᱡᱟᱦᱟᱸ ᱦᱩᱭ ᱞᱮᱱᱟ ᱛᱮᱛᱟᱝ ᱡᱩᱜᱽ, ᱛᱮᱛᱟᱝ ᱡᱩᱜᱽ ᱨᱮ ᱡᱟᱦᱟᱸ ᱞᱟᱹᱲᱦᱟᱹᱭ ᱠᱚᱫᱚ ᱦᱩᱭ ᱞᱮᱱᱟ, ᱦᱮᱸ ᱥᱮ? ᱞᱟᱹᱲᱦᱟᱹᱭ ᱡᱟᱦᱟᱸ ᱦᱩᱭ ᱞᱮᱱᱟ ᱛᱮᱛᱟᱝ ᱡᱩᱜᱽ, ᱡᱟᱦᱟᱸ ᱪᱷᱟᱹᱛᱤᱠ ᱫᱚᱠᱚ ᱢᱮᱛᱟᱜ ᱠᱟᱱᱟ ᱟᱠᱚᱣᱟᱜ ᱛᱮ ᱛᱨᱮᱛᱟ ᱡᱩᱜᱽ ᱡᱟᱦᱟᱸ ᱠᱚ ᱢᱮᱛᱟᱜ ᱠᱟᱱᱟ, ᱦᱮᱸ, ᱛᱮᱛᱟᱝ ᱡᱩᱜᱽ ᱮᱵᱚᱝ ᱡᱟᱦᱟᱸ ᱫᱟᱯᱟᱞ ᱡᱩᱜᱽ ᱥᱟᱱᱛᱟᱲ ᱛᱮᱫᱚ ᱵᱚᱱ ᱢᱮᱛᱟᱜ ᱠᱟᱱᱟ, ᱡᱟᱦᱟᱸ ᱫᱚ ᱟᱠᱚ ᱫᱟᱯᱚᱨ ᱡᱩᱜᱽ ᱠᱚ ᱢᱮᱛᱟᱜ ᱠᱟᱱᱟ, ᱟᱵᱚ ᱥᱟᱱᱛᱟᱲ ᱫᱚ ᱫᱟᱯᱟᱞ ᱡᱩᱜᱽ᱾ ᱟᱨ ᱪᱷᱟᱹᱛᱤᱠ ᱟᱠᱚ ᱞᱮᱠᱟᱛᱮ ᱡᱩᱜᱽ ᱯᱚᱱᱭᱟᱜᱼᱟ, ᱦᱮᱸ ᱥᱮ? ᱯᱚᱱᱭᱟ ᱠᱚ ᱞᱟᱹᱭᱟᱜ ᱛᱟᱠᱚᱣᱟ ᱦᱟᱸᱜ, ᱥᱚᱛᱛᱚ, ᱛᱨᱮᱛᱟ, ᱫᱟᱯᱚᱨ, ᱠᱩᱞᱤ᱾ ᱢᱮᱱᱠᱷᱟᱱ ᱟᱵᱚ ᱞᱮᱠᱟ ᱛᱮᱫᱚ ᱮᱭᱟᱭ ᱜᱚᱴᱟᱝ ᱡᱩᱜᱽ ᱢᱮᱱᱟᱜᱼᱟ᱾ ᱮᱭᱟᱭ ᱜᱚᱴᱟᱝ ᱡᱩᱜᱽ ᱨᱮᱜᱮ ᱥᱟᱱᱛᱟᱲᱟᱜ ᱱᱟᱜᱟᱢ ᱢᱮᱱᱟᱜᱼᱟ, ᱦᱮᱸ ᱥᱮ? ᱛᱚ ᱚᱱᱛᱮ ᱫᱚ ᱵᱟᱵᱚ ᱪᱟᱞᱟᱜᱼᱟ, ᱟᱹᱰᱤ ᱢᱟᱨᱟᱝ ᱠᱟᱛᱷᱟ ᱠᱟᱱᱟ, ᱚᱱᱛᱮ ᱫᱚ ᱦᱟᱸᱜ ᱯᱚᱨᱮ ᱯᱚᱨᱮ ᱛᱮᱵᱚᱱ ᱵᱟᱲᱟᱭ ᱤᱫᱤ ᱜᱮᱭᱟ᱾ ᱚᱱᱮ ᱡᱮ ᱦᱟᱸᱜ ᱵᱟᱹᱲᱤᱡ ᱵᱚᱸᱜᱟ ᱵᱩᱨᱩᱭ ᱥᱤᱨᱡᱚᱱ ᱞᱮᱫ ᱠᱚᱣᱟ, ᱡᱟᱦᱟᱸᱭ ᱵᱟᱹᱲᱤᱡ ᱵᱚᱸᱜᱟ ᱵᱩᱨᱩ ᱥᱨᱤᱥᱴᱤ ᱠᱟᱛᱮ ᱪᱟᱠᱚᱨ ᱞᱮᱠᱟᱭ ᱫᱚᱦᱚ ᱞᱮᱫ ᱠᱚᱣᱟ, ᱛᱚ ᱩᱱᱠᱩ ᱵᱚᱸᱜᱟ ᱵᱩᱨᱩ ᱠᱚ ᱯᱞᱮᱱᱤᱝ ᱞᱮᱫᱼᱟ, ᱛᱮᱦᱮᱧ ᱱᱩᱭ ᱨᱟᱡᱽ ᱠᱟᱱᱟᱭ, ᱱᱩᱭ ᱡᱩᱫᱤ ᱵᱚᱱ ᱜᱷᱟᱹᱞᱮᱭᱟ, ᱛᱟᱦᱚᱞᱮ ᱫᱤᱥᱚᱢ ᱨᱮ ᱟᱵᱚ ᱵᱚᱱ ᱨᱟᱡᱟ᱾ ᱦᱮᱸ ᱥᱮ? ᱢᱟᱨᱟᱝ ᱦᱚᱯᱚᱱ ᱠᱟᱱᱟᱭ, ᱩᱱᱤ ᱴᱷᱮᱱ ᱟᱹᱰᱤ ᱟᱢᱫᱟ ᱵᱚᱸᱜᱟ ᱫᱟᱲᱮ ᱢᱮᱱᱟᱜᱼᱟ᱾ ᱩᱱᱠᱩ ᱯᱞᱮᱱᱤᱝ ᱞᱮᱫᱼᱟ, ᱢᱮᱱᱠᱷᱟᱱ ᱚᱠᱚᱭ ᱦᱚᱸ ᱥᱟᱦᱚᱥ ᱵᱟᱠᱚ ᱠᱩᱲᱟᱹᱣᱮᱫ ᱛᱟᱦᱮᱸᱫ᱾ ᱪᱤᱠᱟᱹᱛᱮ? ᱟᱫᱚ ᱵᱷᱤᱛᱨᱤ ᱵᱷᱤᱛᱨᱤ ᱛᱮᱠᱚ ᱯᱞᱮᱱᱤᱝ ᱮᱫ ᱛᱟᱦᱮᱸᱫ᱾ ᱯᱞᱮᱱᱤᱝ ᱠᱟᱛᱮ ᱢᱤᱫᱴᱟᱝ ᱠᱚ ᱩᱭᱦᱟᱹᱨ ᱞᱮᱜᱼᱟ, ᱢᱤᱫ ᱱᱚᱝᱠᱟᱱ ᱛᱤᱨᱞᱟᱹ ᱟᱵᱚ ᱩᱱᱤ ᱥᱟᱞᱟᱜ ᱵᱟᱯᱞᱟ ᱦᱚᱪᱚᱭᱮ ᱦᱩᱭᱩᱜ ᱛᱟᱵᱚᱱᱟ᱾ ᱢᱤᱫ ᱟᱹᱰᱤ ᱪᱚᱨᱚᱠ, ᱟᱹᱰᱤ ᱪᱮᱨᱦᱟ ᱢᱤᱫ ᱛᱤᱨᱞᱟᱹ ᱦᱚᱯᱚᱱ᱾ ᱟᱪᱪᱷᱟ, ᱚᱱᱟ ᱫᱚ ᱦᱟᱸᱜ ᱚᱠᱚᱭ ᱠᱚ ᱯᱞᱮᱱᱤᱝ ᱠᱮᱫᱟ? ᱱᱩᱠᱩ ᱫᱚ ᱡᱟᱦᱟᱸᱭ ᱵᱟᱹᱲᱤᱡ ᱵᱚᱸᱜᱟ ᱵᱩᱨᱩ ᱟᱡ ᱡᱟᱦᱟᱸᱭ ᱥᱤᱨᱡᱚᱱ ᱞᱮᱫ ᱠᱚᱣᱟ᱾ ᱚᱠᱚᱭ ᱥᱤᱨᱡᱚᱱ ᱞᱮᱫ ᱠᱚᱣᱟᱭ? ᱦᱮᱸ, ᱡᱟᱦᱟᱸᱭ ᱯᱤᱞᱪᱩ ᱢᱟᱨᱟᱝ ᱦᱚᱯᱚᱱ ᱠᱤᱥᱠᱩᱨᱟᱡᱽ ᱜᱮ ᱥᱤᱨᱡᱚᱱ ᱠᱟᱛᱮ ᱜᱩᱛᱤ ᱫᱤᱥᱤ ᱠᱟᱛᱮ ᱫᱚᱦᱚ ᱞᱮᱫ ᱠᱚᱣᱟᱭ, ᱩᱱᱠᱩ ᱡᱟᱦᱟᱸ ᱞᱤᱧ ᱞᱟᱹᱭᱮᱫᱼᱟ, ᱦᱮᱸ ᱥᱮ? ᱴᱟᱺᱰᱤ ᱨᱮ, ᱩᱢᱩᱠ ᱨᱮ, ᱛᱩᱥᱩᱠ ᱨᱮ ᱵᱚᱰᱤᱜᱟᱨᱰ ᱠᱟᱛᱮ ᱫᱚᱦᱚ ᱞᱮᱫ ᱠᱚᱣᱟᱭ, ᱦᱮᱸ ᱥᱮ? ᱩᱱᱠᱩ ᱜᱮᱠᱚ ᱯᱞᱮᱱᱤᱝ ᱠᱮᱫᱟ ᱦᱟᱸᱜ᱾ ᱩᱱᱠᱩ ᱜᱮᱠᱚ ᱯᱞᱮᱱᱤᱝ ᱞᱮᱫᱼᱟ, ᱟᱵᱚ ᱪᱟᱠᱚᱨ ᱞᱮᱠᱟᱛᱮ ᱫᱚᱦᱚ ᱟᱠᱟᱫ ᱵᱚᱱᱟᱭ, ᱠᱷᱟᱴᱟᱣᱮᱫ ᱵᱚᱱᱟᱭ, ᱦᱮᱸ ᱥᱮ? ᱡᱚᱢᱟᱜ ᱧᱩᱣᱟᱜ ᱴᱷᱤᱠ ᱥᱟᱺᱦᱤᱡ ᱵᱟᱭ ᱮᱢᱟ ᱵᱚᱱ ᱠᱟᱱᱟ᱾ ᱡᱟᱦᱟᱸᱭ ᱨᱟᱠᱠᱷᱚᱥ ᱯᱷᱟᱠᱠᱷᱚᱥ ᱠᱚ ᱢᱮᱱᱟᱜ ᱠᱚᱣᱟ, ᱦᱮᱸ ᱥᱮ? ᱩᱱᱠᱩ ᱠᱚ, ᱟᱫᱚ ᱩᱱᱠᱩ ᱜᱮ ᱯᱞᱮᱱᱤᱝ ᱞᱮᱫᱼᱟ ᱠᱚ ᱚᱱᱠᱟ᱾ ᱟᱫᱚ ᱯᱞᱮᱱᱤᱝ ᱠᱟᱛᱮ ᱢᱤᱫ ᱛᱤᱨᱞᱟᱹ ᱦᱚᱯᱚᱱ ᱦᱟᱸᱜ ᱟᱠᱚ ᱢᱩᱫᱽ ᱨᱮᱠᱚ ᱤᱭᱟᱹ ᱞᱮᱫᱮᱭᱟ, ᱪᱷᱟᱹᱛᱤᱠ, ᱦᱮᱸ ᱥᱮ? ᱟᱫᱚ ᱵᱟᱹᱭ ᱵᱟᱹᱭ ᱛᱮ ᱩᱱᱠᱩ ᱴᱷᱮᱱ ᱠᱷᱚᱱᱟᱜ ᱜᱮ ᱪᱷᱟᱹᱛᱤᱠ ᱠᱚᱫᱚ ᱠᱚ ᱥᱨᱤᱥᱴᱤ ᱟᱠᱟᱱᱟ, ᱪᱷᱟᱹᱛᱤᱠ ᱢᱟᱹᱱᱢᱤ ᱠᱚ᱾ ᱪᱷᱟᱹᱛᱤᱠ ᱠᱚ ᱡᱚᱠᱷᱚᱱ ᱠᱚ ᱥᱟᱸᱜᱮ ᱤᱫᱤᱜ ᱠᱟᱱ ᱛᱟᱦᱮᱸᱫ, ᱫᱤᱠᱩ ᱯᱩᱥᱤ ᱠᱚ, ᱛᱩᱲᱩᱠ ᱢᱩᱲᱩᱠ ᱠᱚ, ᱱᱩᱠᱩ ᱤᱝᱨᱮᱡᱽ ᱯᱷᱤᱝᱨᱮᱡᱽ ᱠᱚ, ᱦᱮᱸ ᱥᱮ? ᱥᱨᱤᱥᱴᱤ ᱵᱟᱲᱦᱟᱣ ᱤᱫᱤᱜ ᱠᱟᱱ ᱛᱟᱦᱮᱸᱫ ᱠᱚ᱾ ᱟᱫᱚ ᱢᱤᱫᱴᱟᱝ ᱡᱟᱦᱟᱸ ᱥᱟᱨᱚ ᱧᱩᱛᱩᱢᱟᱱᱤᱡ, ᱦᱮᱸ, ᱢᱤᱫᱴᱟᱝ ᱛᱤᱨᱞᱟᱹ ᱟᱨ ᱞᱳᱵᱷ ᱞᱟᱞᱚᱪ ᱚᱦᱚᱝᱠᱟᱨ ᱠᱷᱟᱹᱛᱤᱨ ᱛᱮᱦᱮᱧ ᱨᱟᱯᱟᱡᱽ ᱫᱚᱭ ᱱᱤᱫᱷᱚᱱ ᱦᱚᱪᱚ ᱞᱮᱱᱟ, ᱡᱟᱦᱟᱸᱭ ᱠᱤᱥᱠᱩ ᱨᱟᱡᱽ ᱡᱟᱦᱟᱸᱭ ᱵᱚᱱ ᱞᱟᱹᱭᱮ ᱠᱟᱱᱟ, ᱦᱮᱸ ᱥᱮ? ᱟᱨ ᱛᱟᱭᱚᱢ ᱛᱮ ᱯᱨᱚᱛᱷᱚᱢ ᱫᱚ ᱟᱹᱰᱤ ᱵᱮᱥ ᱱᱟᱯᱟᱭ ᱛᱟᱦᱮᱸ ᱠᱟᱱᱟᱭ, ᱫᱤᱥᱚᱢ ᱯᱩᱨᱟᱹ ᱮᱠᱞᱟ ᱛᱮ ᱪᱟᱞᱟᱣᱮᱫ ᱛᱟᱦᱮᱸᱫ ᱮ, ᱦᱮᱸ? ᱟᱠᱚ ᱛᱟᱞᱟᱨᱮ ᱡᱟᱦᱟᱸ ᱵᱚᱭᱦᱟ ᱵᱚᱭᱦᱟ ᱢᱤᱫᱴᱟᱝ ᱠᱟᱹᱭᱡᱟᱹ ᱠᱷᱟᱹᱯᱟᱹᱨᱤ ᱦᱩᱭ ᱞᱮᱱᱟ, ᱱᱮᱠᱥᱴ ᱵᱷᱤᱰᱤᱭᱳ ᱠᱚᱛᱮ ᱚᱱᱟ ᱵᱚᱱ ᱵᱟᱲᱟᱭ ᱜᱮᱭᱟ ᱦᱟᱸᱜ᱾ ᱟᱫᱚ ᱡᱚᱠᱷᱚᱱ ᱜᱮ ᱩᱱᱤ ᱥᱟᱨᱚ ᱟᱠᱚ ᱠᱚ ᱠᱩᱞ ᱞᱮᱫᱮᱭᱟ ᱪᱷᱚᱫᱽᱫᱚ ᱵᱮᱥ ᱠᱟᱛᱮ, ᱦᱮᱸ ᱥᱮ, ᱟᱢ ᱟᱨ ᱠᱚ ᱵᱟᱯᱞᱟ ᱦᱚᱪᱚ ᱞᱮᱫᱮᱭᱟ᱾ ᱟᱫᱚ ᱩᱱ ᱥᱚᱢᱚᱭ ᱡᱟᱦᱟᱸᱭ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱫᱚᱠᱚ ᱵᱟᱫᱷᱟ ᱞᱮᱫᱮ ᱜᱮᱭᱟ, ᱟᱞᱚᱢ ᱠᱟᱹᱢᱤᱭᱟ᱾ ᱛᱚᱠᱷᱚᱱ ᱩᱱᱠᱩᱣᱟᱜ ᱠᱟᱛᱷᱟ ᱮᱠᱫᱚᱢ ᱵᱟᱭ ᱟᱸᱡᱚᱢ ᱞᱮᱫᱼᱟ᱾ ᱚᱱᱠᱟᱱᱟᱜ ᱟᱞᱚᱢ ᱠᱟᱹᱢᱤᱭᱟ᱾ ᱦᱮᱸ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱵᱤᱫᱩ ᱪᱟᱸᱫᱟᱱ, ᱵᱤᱫᱩ ᱵᱟᱵᱟ, ᱪᱟᱸᱫᱟᱱ ᱟᱭᱳ, ᱡᱷᱚᱛᱚ ᱦᱚᱲ ᱛᱮᱠᱚ ᱢᱟᱱᱟᱭᱮ ᱠᱟᱱ ᱛᱟᱦᱮᱸᱱ, ᱚᱱᱠᱟᱱᱟᱜ ᱟᱞᱚᱢ ᱠᱟᱹᱢᱤᱭᱟ᱾ ᱵᱚᱸᱜᱟ ᱫᱟᱲᱮ ᱞᱮ ᱮᱢ ᱠᱟᱜ ᱢᱮᱭᱟ, ᱦᱮᱸ ᱥᱮ, ᱫᱤᱥᱚᱢ ᱫᱩᱱᱤᱭᱟᱹ ᱱᱟᱯᱟᱭ ᱫᱚᱦᱚ ᱞᱟᱹᱜᱤᱫ, ᱟᱢᱨᱮᱱ ᱮᱭᱟᱭ ᱠᱚᱲᱟ ᱮᱭᱟᱭ ᱠᱩᱲᱤ ᱥᱩᱞᱩᱠ ᱱᱟᱯᱟᱭ ᱛᱟᱦᱮᱸ ᱞᱟᱹᱜᱤᱫ, ᱢᱮᱱᱠᱷᱟᱱ ᱚᱱᱠᱟᱱᱟᱜ ᱟᱞᱚᱢ ᱠᱟᱹᱢᱤᱭᱟ᱾ ᱩᱱ ᱥᱚᱢᱚᱭ ᱜᱮ ᱩᱱᱤ ᱢᱤᱫᱴᱟᱝ ᱟᱹᱰᱤ ᱪᱚᱨᱚᱠ, ᱡᱟᱦᱟᱸ ᱥᱟᱨᱚ ᱧᱩᱛᱩᱢᱤᱡ ᱡᱟᱦᱟᱸᱭ ᱠᱩᱲᱤ ᱠᱚ ᱞᱟᱹᱭᱮ ᱠᱟᱱᱟ, ᱟᱹᱰᱤ ᱪᱮᱨᱦᱟ ᱢᱟᱭᱟ ᱵᱤᱨᱫᱟᱹ ᱛᱮᱠᱚ ᱜᱚᱲᱚᱱ ᱞᱮᱫᱮᱭᱟ᱾ ᱢᱤᱫ ᱨᱟᱠᱠᱷᱚᱥᱤ ᱛᱟᱦᱮᱸ ᱠᱟᱱᱟᱭ, ᱢᱮᱱᱠᱷᱟᱱ ᱵᱟᱹᱲᱤᱡ ᱵᱚᱸᱜᱟ ᱜᱮ ᱛᱟᱦᱮᱸ ᱠᱟᱱᱟᱭ᱾ ᱢᱟᱭᱟ ᱵᱤᱨᱫᱟᱹ ᱛᱮ ᱮᱛᱚ ᱪᱮᱦᱨᱟ ᱠᱚ ᱵᱮᱱᱟᱣ ᱞᱮᱫᱮᱭᱟ, ᱩᱱᱤᱭᱟᱜ ᱢᱟᱭᱟ ᱨᱮ ᱩᱱᱤ ᱫᱚ ᱡᱷᱟᱹᱞᱤ ᱦᱚᱪᱚ ᱞᱮᱱᱟᱭ ᱟᱨ ᱠᱚ ᱵᱟᱯᱞᱟ ᱦᱚᱪᱚ ᱞᱮᱫᱮᱭᱟ᱾ ᱵᱟᱯᱞᱟ ᱞᱮᱱᱟᱭ᱾ ᱡᱚᱠᱷᱚᱱ ᱜᱮ ᱵᱟᱯᱞᱟ ᱠᱟᱛᱮ ᱟᱵᱚ ᱥᱟᱱᱛᱟᱲᱟᱜ ᱡᱟᱦᱟᱸ ᱥᱟᱹᱨᱤ ᱥᱚᱴᱷᱤᱠ ᱡᱟᱦᱟᱸ ᱟᱹᱨᱤᱪᱟᱹᱞᱤ ᱠᱚ, ᱚᱱᱟ ᱠᱚ ᱠᱚᱯᱤ ᱦᱚᱪᱚᱭᱮᱫ ᱠᱚ ᱛᱟᱦᱮᱸᱫ, ᱠᱚᱯᱤᱭᱮᱫ ᱛᱟᱦᱮᱸᱫ ᱠᱚ᱾ ᱚᱱᱠᱟ ᱠᱟᱛᱮ ᱩᱱᱤ ᱥᱟᱨᱮ ᱫᱚᱠᱚ ᱞᱟᱹᱭᱟᱭ ᱛᱟᱦᱮᱸᱫ, ᱩᱱᱤ ᱟᱢ ᱡᱟᱦᱟᱸ ᱞᱮᱠᱟ ᱛᱮᱜᱮ ᱱᱤᱫᱷᱟᱹᱱᱮ ᱦᱩᱭᱩᱜ ᱛᱟᱢᱟ᱾ ᱚᱱᱠᱟ ᱠᱟᱛᱮ ᱠᱚ ᱠᱳᱞ ᱞᱮᱫᱮᱭᱟ᱾ ᱡᱟᱦᱟᱸ ᱱᱤᱛᱚᱜ ᱫᱚ ᱥᱟᱨᱚᱫᱟ ᱢᱮᱱᱛᱮ ᱠᱚ ᱞᱟᱹᱭ ᱠᱟᱱᱟ ᱦᱟᱸᱜ, ᱟᱠᱚ ᱠᱚ ᱵᱚᱸᱜᱟ ᱥᱚᱢᱚᱭ ᱥᱟᱨᱚᱫ ᱩᱛᱥᱚᱵ ᱠᱚ ᱞᱟᱹᱭᱮᱫ ᱛᱟᱠᱚᱣᱟ, ᱦᱮᱸ ᱥᱮ? ᱡᱟᱦᱟᱸ ᱫᱩᱨᱜᱟ ᱟᱨ ᱢᱤᱫ ᱧᱩᱛᱩᱢ ᱠᱟᱱ ᱛᱟᱭᱟ᱾ ᱫᱩᱨᱜᱟ ᱫᱚ ᱦᱟᱸᱜ ᱯᱳᱭᱞᱳ ᱫᱚ ᱦᱟᱸᱜ ᱥᱟᱫᱷᱟᱨᱚᱱ ᱨᱩᱯ ᱛᱮᱠᱚ ᱠᱳᱞ ᱟᱠᱟᱫᱮᱭᱟ, ᱵᱟᱯᱞᱟ ᱦᱚᱪᱚ ᱟᱠᱟᱫᱮᱭᱟ ᱠᱚ, ᱵᱟᱯᱞᱟ ᱠᱟᱛᱮ ᱛᱟᱦᱮᱸ ᱠᱟᱱᱟᱭ᱾ ᱛᱟᱦᱮᱸ ᱠᱟᱱᱟᱭ, ᱛᱟᱦᱮᱸ ᱠᱟᱛᱮ ᱩᱱᱠᱩ ᱡᱟᱦᱟᱸ ᱠᱚ ᱯᱞᱮᱱᱤᱝ ᱞᱮᱫᱼᱟ ᱩᱱᱤ ᱱᱤᱫᱷᱚᱱ ᱞᱟᱹᱜᱤᱫ, ᱵᱟᱹᱭ ᱵᱟᱹᱭ ᱛᱮ ᱡᱚᱠᱷᱚᱱ ᱪᱷᱟᱹᱛᱤᱠ ᱢᱟᱹᱱᱢᱤ ᱦᱚᱸᱠᱚ ᱥᱨᱤᱥᱴᱤ ᱠᱟᱱᱟ, ᱟᱭᱟᱜ ᱡᱟᱦᱟᱸ ᱨᱟᱡᱽᱡᱚ, ᱪᱟᱹᱭᱜᱟᱲ, ᱪᱟᱢᱯᱟᱜᱟᱲ, ᱡᱟᱦᱟᱸ ᱪᱤᱨᱩᱱᱟᱜᱟᱨ, ᱢᱤᱫ ᱢᱤᱫᱴᱟᱝ ᱨᱟᱡᱽᱡᱚ ᱡᱚᱠᱷᱚᱱ ᱵᱟᱹᱭ ᱵᱟᱹᱭ ᱛᱮᱠᱚ ᱫᱚᱠᱷᱚᱞᱮᱜᱼᱟ, ᱩᱱᱠᱩᱣᱟᱜ ᱯᱞᱮᱱᱤᱝ ᱱᱩᱭ ᱫᱚ ᱦᱟᱸᱜ ᱵᱟᱰᱟᱭ ᱧᱟᱢ ᱞᱮᱜᱼᱟ, ᱡᱟᱦᱟᱸᱭ ᱯᱤᱞᱪᱩ ᱢᱟᱨᱟᱝ ᱦᱚᱯᱚᱱ᱾ ᱟᱡ ᱨᱮᱱ ᱥᱤᱨᱡᱚᱱ ᱵᱚᱸᱜᱟ ᱵᱩᱨᱩ ᱱᱤᱛᱚᱜ ᱩᱱᱠᱩ ᱟᱠᱚ ᱛᱮᱫ ᱛᱮ ᱟᱨᱚ ᱟᱠᱚ 14 ᱪᱷᱚᱲᱤ ᱟᱹᱰᱤ ᱩᱛᱟᱹᱨ ᱠᱚ ᱥᱤᱨᱡᱚᱱ ᱟᱠᱟᱱᱟ, ᱵᱟᱹᱲᱤᱡ ᱵᱚᱸᱜᱟ ᱵᱩᱨᱩ᱾ ᱟᱨ ᱠᱚ ᱯᱞᱮᱱᱤᱝ ᱮᱜᱼᱟ, ᱟᱨ ᱵᱟᱹᱭ ᱵᱟᱹᱭ ᱛᱮ ᱟᱭᱟᱜ ᱡᱟᱦᱟᱸ ᱥᱟᱱᱛᱟᱲ ᱨᱟᱡᱽᱡᱚ ᱠᱚ ᱵᱟᱹᱭ ᱵᱟᱹᱭ ᱛᱮᱠᱚ ᱫᱚᱠᱷᱚᱞᱮᱜᱼᱟ, ᱧᱩᱛᱩᱢ ᱠᱚ ᱟᱹᱨᱩ ᱯᱷᱮᱨᱟᱣᱮᱜᱼᱟ, ᱮᱴᱟᱜ ᱨᱚᱠᱚᱢ ᱵᱷᱟᱵᱽ᱾ ᱛᱚᱠᱷᱚᱱ ᱩᱱᱤ ᱚᱱᱟ ᱵᱩᱡᱷᱟᱹᱣ ᱠᱟᱛᱮ ᱟᱭᱟᱜ ᱡᱟᱦᱟᱸ ᱫᱤᱞ ᱫᱟᱲᱮ ᱛᱟᱦᱮᱸ ᱠᱟᱱᱟᱭ, ᱦᱮᱸ ᱥᱮ, ᱵᱚᱸᱜᱟ ᱵᱩᱨᱩ ᱠᱚ ᱵᱟᱨ ᱵᱟᱨ ᱠᱚ ᱢᱟᱱᱟ ᱞᱮᱫᱮᱭᱟ, ᱚᱱᱠᱟᱱᱟᱜ ᱟᱞᱚᱢ ᱠᱟᱹᱢᱤᱭᱟ, ᱵᱟᱭ ᱟᱸᱡᱚᱢ ᱟᱠᱟᱫᱼᱟ᱾ ᱟᱭᱟᱜ ᱚᱦᱚᱝᱠᱟᱨ, ᱦᱮᱸ ᱥᱮ, ᱟᱭᱟᱜ ᱤᱭᱟᱹ ᱠᱷᱟᱹᱛᱤᱨ, ᱟᱭᱟᱜ ᱜᱷᱟᱢᱟᱱᱰ ᱨᱮ ᱛᱟᱦᱮᱸ ᱠᱟᱱᱟᱭ᱾ ᱦᱮᱸ, ᱥᱚᱛ ᱠᱟᱹᱢᱤ ᱵᱟᱹᱜᱤ ᱠᱟᱛᱮ ᱚᱥᱚᱛᱮ ᱠᱟᱹᱢᱤ ᱟᱠᱟᱫᱼᱟ᱾ ᱩᱱᱤᱜᱮ ᱢᱟᱱᱮ 32 ᱴᱩᱠᱩᱡ, 40 ᱴᱩᱠᱩᱡ ᱦᱟᱺᱰᱤ ᱠᱚ ᱫᱚᱦᱚ ᱦᱚᱪᱚ ᱞᱮᱫ ᱠᱚᱣᱟᱭ, ᱚᱱᱠᱟ ᱟᱹᱛᱷᱟᱹᱲᱤ ᱯᱟᱹᱣᱨᱟᱹ ᱦᱟᱺᱰᱤ ᱠᱚ᱾ ᱦᱮᱸ, ᱥᱟᱱᱛᱟᱲ ᱥᱚᱢᱟᱡᱽ ᱨᱮ ᱡᱟᱦᱟᱸ ᱫᱷᱚᱨᱚᱢ ᱰᱟᱦᱟᱨ ᱦᱤᱲᱤᱧ ᱦᱚᱪᱚ ᱞᱮᱫ ᱠᱚᱣᱟᱭ, ᱦᱤᱲᱤᱧ ᱠᱟᱛᱮ ᱚᱫᱷᱚᱨᱚᱢ ᱰᱟᱦᱟᱨ ᱛᱮ ᱰᱟᱨᱦᱟᱣᱮᱫ ᱠᱚ ᱛᱟᱦᱮᱱᱟ ᱩᱱᱤᱜᱮ᱾ ᱢᱮᱱᱠᱷᱟᱱ ᱡᱚᱠᱷᱚᱱ ᱟᱡ ᱨᱮᱱ ᱩᱱᱠᱩ ᱵᱟᱹᱲᱤᱡ ᱵᱚᱸᱜᱟ ᱵᱩᱨᱩ, ᱡᱟᱦᱟᱸᱭ ᱟᱡ ᱥᱤᱨᱡᱚᱱ ᱵᱚᱸᱜᱟ ᱵᱩᱨᱩ, ᱟᱡ ᱱᱤᱫᱷᱚᱱ ᱠᱚ ᱯᱞᱮᱱᱤᱝ ᱮᱜᱼᱟ, ᱚᱱᱟ ᱡᱚᱠᱷᱚᱱᱮ ᱵᱟᱲᱟᱭ ᱧᱟᱢ ᱠᱮᱜᱼᱟ, ᱛᱟᱨᱯᱚᱨᱮ ᱟᱭᱟᱜ ᱫᱟᱲᱮ ᱢᱟ ᱦᱟᱸᱜ ᱩᱱᱠᱩ ᱵᱮᱱᱟᱣ ᱛᱮ ᱪᱟᱵᱟ ᱟᱠᱟᱫ ᱟᱭ, ᱟᱭᱟᱜ ᱡᱟᱦᱟᱸ ᱵᱚᱸᱜᱟ ᱫᱟᱲᱮ, ᱦᱮᱸ ᱥᱮ, ᱵᱚᱸᱜᱟ ᱵᱩᱨᱩ ᱦᱚᱸ ᱟᱵᱚᱨᱮᱱ ᱫᱷᱚᱨᱚᱢ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱵᱟᱨ ᱵᱟᱨ ᱠᱚ ᱢᱟᱱᱟ ᱞᱮᱫᱮᱭᱟ, ᱩᱱᱠᱩᱣᱟᱜ ᱠᱟᱛᱷᱟ ᱵᱟᱭ ᱟᱸᱡᱚᱢ ᱟᱠᱟᱫᱼᱟ᱾ ᱵᱤᱫᱩ ᱵᱟᱵᱟ, ᱪᱟᱸᱫᱟᱱ ᱟᱭᱳᱣᱟᱜ ᱠᱟᱛᱷᱟ ᱵᱟᱭ ᱟᱸᱡᱚᱢ ᱟᱠᱟᱫᱼᱟ, ᱥᱤᱨᱡᱚᱱᱤᱭᱟᱜ ᱠᱟᱛᱷᱟ ᱦᱚᱸ ᱵᱟᱭ ᱟᱸᱡᱚᱢ ᱟᱠᱟᱫᱼᱟ᱾ ᱢᱮᱱᱠᱷᱟᱱ ᱡᱚᱠᱷᱚᱱ ᱜᱮ ᱵᱮᱱᱟᱣ ᱤᱫᱤ ᱟᱠᱟᱫ ᱠᱚᱣᱟᱭ ᱱᱩᱠᱩ ᱠᱚ, ᱵᱮᱱᱟᱣ ᱤᱫᱤ ᱠᱟᱛᱮ ᱱᱩᱠᱩ ᱮᱠᱫᱚᱢ ᱠᱚ ᱯᱞᱮᱱᱤᱝ ᱠᱟᱜᱼᱟ, ᱱᱩᱭ ᱠᱚ ᱱᱤᱫᱷᱚᱱᱮᱭᱟ, ᱮᱵᱚᱝ ᱛᱟᱬᱟᱜ ᱛᱟᱺᱜᱤ ᱨᱮᱠᱚ ᱛᱟᱦᱮᱸ ᱠᱟᱱᱟ ᱥᱩᱡᱳᱜᱽ ᱛᱟᱠ ᱨᱮ᱾ ᱟᱨ ᱱᱚᱣᱟ ᱡᱤᱱᱤᱥ ᱡᱚᱠᱷᱚᱱ ᱱᱩᱭ ᱨᱟᱯᱟᱡᱽ ᱠᱤᱥᱠᱩ ᱨᱟᱡᱽᱯᱟᱡᱽ ᱮ ᱵᱟᱲᱟᱭ ᱠᱮᱜᱼᱟ, ᱵᱟᱲᱟᱭ ᱠᱟᱛᱮ ᱱᱩᱭ ᱦᱚᱸ ᱪᱷᱩᱴᱟᱹᱣ ᱮᱱᱟᱭ᱾ ᱱᱤᱛᱚᱜ ᱩᱱᱠᱩ ᱢᱟ ᱵᱟᱹᱭ ᱵᱟᱹᱭ ᱛᱮ ᱟᱢᱫᱟ ᱠᱚ ᱥᱟᱸᱜᱮ ᱠᱟᱱᱟ᱾ ᱦᱮᱸ, ᱛᱚᱠᱷᱚᱱ ᱫᱚ ᱛᱩᱲᱩᱠ ᱫᱤᱠᱩ ᱴᱤᱠᱩ ᱩᱱᱠᱩ ᱦᱚᱸᱠᱚ ᱟᱢᱫᱟ ᱠᱚ ᱥᱤᱨᱡᱚᱱ ᱪᱟᱞᱟᱣ ᱠᱟᱱᱟ᱾ ᱥᱤᱨᱡᱚᱱ ᱠᱟᱛᱮ ᱩᱱᱠᱩ ᱫᱚ ᱢᱟᱱᱮ ᱡᱮᱸᱜᱮᱞ ᱡᱮᱸᱜᱮᱞ ᱨᱮᱸᱜᱮᱡ ᱚᱨᱮᱡ ᱠᱚ ᱛᱟᱦᱮᱸ ᱠᱟᱱᱟ᱾ ᱛᱮᱦᱮᱧ ᱛᱩᱲᱩᱠ ᱠᱚ ᱚᱠᱟ ᱞᱮᱠᱟ ᱪᱮᱫ ᱠᱚᱠᱚ ᱦᱟᱞᱟᱝᱟ ᱦᱚᱨ ᱫᱷᱟᱨᱮ ᱠᱚᱨᱮ, ᱚᱱᱠᱟ ᱠᱚ ᱦᱟᱞᱟᱝ ᱠᱮᱭᱟ᱾ ᱫᱚᱢᱮ ᱨᱮᱸᱜᱮᱡ ᱠᱚ ᱛᱟᱦᱮᱸ ᱠᱟᱱᱟ, ᱫᱤᱱ ᱠᱚ ᱛᱟᱦᱮᱸ ᱠᱟᱱᱟ᱾ ᱟᱨ ᱛᱚᱠᱷᱚᱱ ᱫᱚ ᱥᱟᱱᱛᱟᱲ ᱮᱛᱚ ᱫᱟᱲᱯᱟᱜ ᱠᱤᱥᱟᱹᱬ ᱵᱚᱱ ᱛᱟᱦᱮᱸ ᱠᱟᱱᱟ, ᱮᱛᱚ ᱨᱟᱡᱽ ᱵᱚᱱ ᱛᱟᱦᱮᱸ ᱠᱟᱱᱟ, ᱥᱮᱬᱟ ᱥᱮᱬᱟ ᱯᱟᱠᱟ ᱫᱚᱞᱟᱱ ᱦᱚᱸ ᱛᱟᱦᱮᱸ ᱠᱟᱱᱟ, ᱡᱟᱦᱟᱸ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱡᱟᱦᱟᱸ ᱠᱚ ᱛᱟᱦᱮᱸ ᱠᱟᱱᱟ᱾ ᱟᱫᱚ ᱚᱱᱮ ᱡᱮ ᱢᱤᱫᱴᱟᱝ ᱯᱞᱮᱱᱤᱝ, ᱩᱱᱠᱩ ᱫᱚ ᱪᱷᱩᱴᱟᱹᱣ ᱟᱠᱟ ᱠᱚ ᱛᱟᱦᱮᱸ ᱠᱟᱱᱟ᱾ ᱟᱨ ᱩᱱ ᱥᱚᱢᱚᱭ ᱢᱤᱫ ᱱᱚᱝᱠᱟᱱ ᱫᱤᱱ ᱛᱟᱦᱮᱸ ᱠᱟᱱᱟ, ᱡᱚᱠᱷᱚᱱ ᱚᱱᱟ ᱠᱚ ᱟᱹᱭᱠᱟᱹᱣ ᱧᱟᱢ ᱠᱮᱫ, ᱩᱱᱠᱩᱣᱟᱜ ᱯᱞᱮᱱᱤᱝ ᱮ ᱵᱟᱲᱟᱭ ᱧᱟᱢ ᱠᱮᱫᱼᱟ᱾ ᱵᱟᱲᱟᱭ ᱧᱟᱢ ᱠᱟᱛᱮ ᱟᱫᱚ ᱩᱱᱤ ᱠᱤᱥᱠᱩ ᱨᱟᱯᱟᱡᱽ ᱡᱚᱠᱷᱚᱱ ᱵᱟᱭ ᱫᱟᱲᱮ ᱜᱚᱫᱚᱜ ᱠᱟᱱᱟ, ᱟᱭᱟᱜ ᱨᱟᱡᱽᱡᱚ ᱠᱚ, ᱥᱟᱱᱛᱟᱲ ᱡᱟᱦᱟᱸ ᱪᱟᱹᱭᱜᱟᱲ, ᱪᱟᱢᱯᱟᱜᱟᱲ, ᱚᱱᱟ ᱠᱚ ᱵᱟᱹᱭ ᱵᱟᱹᱭ ᱛᱮᱠᱚ ᱫᱚᱠᱷᱚᱞ ᱞᱟᱹᱜᱤᱫᱚᱜ ᱠᱟᱱᱟ, ᱵᱩᱡᱷᱟᱹᱣ ᱧᱟᱢ ᱟᱠᱟᱫᱼᱟᱭ᱾ ᱟᱫᱚ ᱩᱱ ᱥᱚᱢᱚᱭ ᱜᱮ ᱟᱭᱟᱜ ᱵᱷᱩᱞ ᱢᱤᱫ ᱫᱷᱟᱣ ᱵᱩᱡᱷᱟᱹᱣ ᱧᱟᱢ ᱠᱮᱫᱼᱟ᱾ ᱡᱚᱠᱷᱚᱱ ᱟᱭᱟᱜ ᱵᱷᱩᱞ ᱵᱩᱡᱷᱟᱹᱣ ᱧᱟᱢ ᱠᱮᱫᱼᱟ, ᱪᱮᱫ ᱤᱧ ᱪᱤᱠᱟᱹᱭᱮᱫᱼᱟ? ᱟᱨ ᱡᱚᱠᱷᱚᱱ ᱟᱡ ᱦᱚᱸ ᱫᱟᱲᱮ ᱵᱟᱭ ᱫᱟᱲᱮ ᱜᱚᱫᱚᱜ ᱠᱟᱱᱟ ᱵᱚᱸᱜᱟ ᱵᱩᱨᱩ ᱥᱟᱞᱟᱜ, ᱡᱟᱦᱟᱸ ᱟᱡ ᱮ ᱥᱤᱨᱡᱚᱱ ᱟᱠᱟᱫ ᱠᱚᱣᱟ ᱡᱟᱦᱟᱸᱭ ᱵᱚᱸᱜᱟ ᱵᱩᱨᱩ ᱠᱚ, ᱦᱮᱸ, ᱡᱟᱦᱟᱸᱭ ᱡᱷᱚᱛᱚ ᱡᱚᱡᱚᱢ ᱵᱚᱸᱜᱟ, ᱨᱟᱠᱠᱷᱚᱥ ᱵᱚᱸᱜᱟ ᱠᱚ ᱡᱟᱦᱟᱸᱭ ᱥᱤᱨᱡᱚᱱ ᱟᱠᱟᱫ ᱠᱚᱣᱟᱭ, ᱡᱚᱠᱷᱚᱱ ᱵᱟᱭ ᱫᱟᱲᱮ ᱜᱚᱫᱚᱜ ᱠᱟᱱᱟ, ᱩᱱ ᱥᱚᱢᱚᱭᱮ ᱩᱭᱦᱟᱹᱨ ᱧᱟᱢ ᱠᱮᱜᱼᱟ, ᱪᱮᱫ ᱵᱷᱩᱞᱤᱧ ᱠᱟᱹᱢᱤ ᱟᱠᱟᱫᱼᱟ᱾ ᱩᱱ ᱥᱚᱢᱚᱭ ᱢᱟᱨᱟᱝ ᱵᱩᱨᱩ ᱡᱟᱦᱮᱨ ᱟᱭᱳ ᱦᱚᱦᱚ ᱟᱠᱚ ᱠᱟᱱᱟ, "ᱦᱮ ᱜᱚᱸᱥᱟᱭ ᱢᱟᱨᱟᱝ ᱵᱩᱨᱩ ᱡᱟᱦᱮᱨ ᱟᱭᱳ, ᱫᱮ ᱟᱹᱠᱤᱞ ᱫᱤᱥᱟᱹ ᱤᱢᱟᱹᱧ ᱯᱮ, ᱫᱮ ᱵᱚᱸᱜᱟ ᱫᱟᱲᱮ ᱤᱢᱟᱹᱧ ᱯᱮ, ᱵᱷᱩᱞ ᱢᱟᱧ ᱠᱟᱹᱢᱤ ᱟᱠᱟᱫᱼᱟ, ᱡᱟᱦᱟᱸ ᱥᱟᱱᱛᱟᱲᱟᱜ ᱥᱟᱢᱨᱟᱡᱽᱡᱚ ᱡᱷᱚᱛᱚ ᱫᱚ ᱪᱷᱟᱹᱛᱤᱠ ᱠᱚ ᱦᱟᱛᱟᱣᱮᱫᱼᱟ, ᱦᱟᱢᱮᱴᱮᱫᱼᱟ ᱠᱚ, ᱪᱟᱹᱭᱜᱟᱲ, ᱪᱟᱢᱯᱟᱜᱟᱲ, ᱵᱟᱫᱚᱞᱤ, ᱡᱟᱦᱟᱸᱭ ᱤᱧ ᱨᱮᱱ ᱥᱤᱨᱡᱚᱱ ᱵᱚᱸᱜᱟ ᱵᱩᱨᱩ ᱦᱚᱛᱮᱛᱮ ᱤᱧ ᱡᱟᱦᱟᱸ ᱫᱟᱲᱮ ᱯᱮ ᱮᱢᱟᱫᱤᱧ ᱛᱟᱦᱮᱸᱫ, ᱵᱚᱸᱜᱟ ᱫᱟᱲᱮ ᱯᱮ ᱮᱢᱟᱫᱤᱧ ᱛᱟᱦᱮᱸᱫ, ᱤᱧ ᱢᱟ ᱚᱱᱟ ᱵᱟᱹᱲᱤᱡ ᱠᱟᱹᱢᱤ ᱨᱮᱜᱮᱧ ᱞᱟᱜᱟᱣ ᱪᱟᱵᱟ ᱠᱮᱫᱼᱟ, ᱤᱧ ᱴᱷᱮᱱ ᱫᱚ ᱪᱮᱫ ᱵᱚᱸᱜᱟ ᱫᱟᱲᱮ ᱦᱚᱸ ᱵᱟᱹᱱᱩᱜᱼᱟ, ᱪᱮᱫ ᱤᱧ ᱪᱤᱠᱟᱹᱭᱟ?" ᱟᱭᱟᱜ ᱡᱚᱠᱷᱚᱱ ᱵᱷᱩᱞᱮ ᱵᱩᱡᱷᱟᱹᱣ ᱧᱟᱢ ᱟᱠᱟᱫᱼᱟ, ᱚᱱᱛᱚᱨ ᱢᱚᱱᱮ ᱡᱤᱣᱤ ᱦᱩᱨᱩᱢ ᱫᱷᱟᱹᱜᱩ ᱡᱩᱞ ᱟᱠᱟᱱ ᱛᱟᱭᱟ, ᱮᱠᱫᱚᱢᱮ ᱪᱮᱫ ᱮ ᱪᱤᱠᱟᱹᱭᱟ, ᱟᱸᱫᱩᱜ ᱢᱟᱹᱫᱩᱝᱚᱜ ᱠᱟᱱᱟᱭ᱾ ᱮᱠᱫᱚᱢ ᱵᱟᱹᱭ ᱵᱟᱹᱭ ᱛᱮ ᱟᱵᱚᱣᱟᱜ ᱡᱟᱦᱟᱸ ᱪᱟᱹᱭᱜᱟᱲ ᱪᱟᱢᱯᱟᱜᱟᱲ, ᱚᱱᱟ ᱠᱚ ᱫᱚᱠᱷᱚᱞ ᱟᱹᱜᱩᱭᱮᱫᱼᱟ, ᱯᱞᱮᱱᱤᱝ ᱠᱟᱛᱮ, ᱮᱠᱫᱚᱢ ᱛᱮᱭᱟᱨ ᱠᱟᱛᱮ᱾ ᱟᱫᱚ ᱩᱱ ᱥᱚᱢᱚᱭ ᱜᱮ ᱢᱟᱱᱮ ᱪᱮᱫ ᱮ ᱪᱤᱠᱟᱹᱭᱟ, ᱪᱮᱫ ᱦᱚᱸ ᱯᱟᱸᱡᱟ ᱛᱮ ᱵᱟᱭ ᱧᱟᱢᱮᱜᱼᱟ᱾ ᱩᱱ ᱥᱚᱢᱚᱭ ᱜᱮ ᱵᱚᱸᱜᱟ ᱵᱩᱨᱩ ᱴᱷᱮᱱ ᱱᱚᱝᱠᱟᱱ ᱫᱷᱮᱱ ᱛᱚᱯᱚᱥᱥᱟ ᱨᱮ ᱟᱬᱜᱚ ᱞᱮᱱᱟ, ᱨᱟᱜ ᱦᱚᱢᱚᱨ ᱨᱮ ᱟᱬᱜᱚ ᱞᱮᱱᱟ, ᱨᱟᱜᱮᱫ ᱛᱟᱦᱮᱸᱫ ᱮ, ᱮᱵᱚᱝ ᱡᱚᱦᱟᱨ ᱱᱮᱦᱚᱨ ᱠᱟᱛᱮ, ᱫᱟᱜ ᱫᱟᱠᱟ ᱰᱷᱤᱞᱟᱹᱣ ᱠᱟᱛᱮ, ᱡᱟᱦᱟᱸ ᱵᱚᱸᱜᱟ ᱵᱩᱨᱩ ᱫᱮᱵᱟ ᱥᱮᱵᱟ ᱨᱮ ᱟᱨ ᱢᱤᱫ ᱫᱷᱟᱣ ᱫᱚᱲᱦᱟᱭ ᱠᱚᱝᱠᱟ ᱛᱚᱦᱮᱞ ᱩᱛᱟᱹᱨ ᱞᱮᱱᱟ᱾ ᱛᱚᱦᱮᱞ ᱪᱟᱵᱟ ᱞᱮᱱᱟᱭ ᱫᱟᱜ ᱫᱟᱠᱟ ᱰᱷᱤᱞᱟᱹᱣ ᱠᱟᱛᱮ, ᱮᱵᱚᱝ ᱵᱚᱸᱜᱟ ᱦᱤᱰᱤᱨ ᱦᱤᱰᱤᱨ ᱢᱮᱫ ᱫᱟᱜ ᱜᱮ ᱡᱚᱨᱚᱜ ᱠᱟᱱ ᱛᱟᱭ ᱛᱟᱦᱮᱸᱫ ᱟᱨ ᱵᱚᱸᱜᱟ ᱵᱩᱨᱩ ᱴᱷᱮᱱ ᱨᱟᱜᱮᱫ ᱛᱟᱦᱮᱸᱫ ᱮ, "ᱦᱮ ᱜᱚᱸᱥᱟᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱦᱮ ᱜᱚᱸᱥᱟᱭ ᱥᱤᱨᱡᱚᱱᱤᱭᱟᱹ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱦᱮ ᱜᱚᱸᱥᱟᱭ ᱵᱤᱫᱩ ᱵᱟᱵᱟ, ᱪᱟᱸᱫᱟᱱ ᱟᱭᱳ, ᱫᱮ ᱟᱹᱠᱤᱞ ᱫᱤᱥᱟᱹ ᱵᱩᱫᱽᱫᱷᱤ ᱜᱮ ᱤᱢᱟᱹᱧ ᱯᱮ, ᱫᱮ ᱵᱚᱸᱜᱟ ᱫᱟᱲᱮ ᱤᱢᱟᱹᱧ ᱯᱮ, ᱡᱟᱦᱟᱸ ᱵᱷᱩᱞᱤᱧ ᱠᱟᱹᱢᱤ ᱟᱠᱟᱫᱼᱟ, ᱵᱷᱩᱞ ᱠᱟᱹᱢᱤ ᱠᱟᱛᱮ ᱤᱧᱟᱹᱜ ᱞᱳᱵᱷ ᱞᱟᱞᱚᱪ ᱚᱦᱚᱝᱠᱟᱨ ᱠᱷᱟᱹᱛᱤᱨ ᱛᱮᱦᱮᱧ ᱡᱟᱦᱟᱸ ᱮᱴᱟᱜ ᱫᱷᱚᱨᱚᱢ ᱫᱤᱠ ᱥᱮ ᱮᱴᱟᱜ ᱫᱷᱚᱨᱚᱢ ᱵᱚᱸᱜᱟ ᱵᱩᱨᱩ, ᱡᱟᱦᱟᱸ ᱵᱟᱹᱲᱤᱡ ᱚᱫᱷᱚᱨᱚᱢ ᱵᱚᱸᱜᱟ ᱵᱩᱨᱩᱧ ᱥᱤᱨᱡᱚᱱ ᱟᱠᱟᱫ ᱠᱚᱣᱟ, ᱛᱮᱦᱮᱧ ᱱᱤᱛᱚᱜ ᱥᱟᱱᱛᱟᱲ ᱥᱚᱢᱟᱡᱽ ᱱᱩᱠᱩ ᱠᱚ ᱢᱟᱞᱚᱴ ᱞᱟᱹᱜᱤᱫ, ᱥᱟᱱᱛᱟᱲ ᱪᱷᱤᱛᱤᱵᱤᱛᱤ ᱠᱚ ᱞᱟᱹᱜᱤᱫ ᱠᱚ, ᱫᱮ ᱩᱱᱠᱩ ᱤᱧ ᱵᱟᱧᱪᱟᱣ ᱠᱚᱣᱟᱹᱧ ᱪᱤᱠᱟᱹᱛᱮ? ᱤᱧ ᱨᱮᱱ ᱦᱚᱱ ᱦᱚᱯᱚᱱ, ᱤᱧ ᱨᱮᱱ ᱡᱟᱦᱟᱸᱭ ᱥᱟᱱᱛᱟᱲ ᱢᱟᱹᱱᱢᱤ, ᱤᱧ ᱢᱟ ᱫᱷᱟᱹᱨᱛᱤ ᱨᱤᱱᱤᱡ ᱯᱩᱭᱞᱩ ᱨᱟᱡᱽ ᱤᱧ ᱛᱟᱦᱮᱸ ᱠᱟᱱᱟ, ᱪᱤᱠᱟᱹᱛᱤᱧ ᱵᱟᱧᱪᱟᱣ ᱠᱚᱣᱟ? ᱫᱮ ᱵᱚᱸᱜᱟ ᱫᱟᱲᱮ ᱤᱢᱟᱹᱧ ᱯᱮ᱾ ᱟᱨ ᱨᱟᱜ ᱟᱛᱮ ᱵᱚᱸᱜᱟ ᱫᱟᱲᱮ ᱠᱷᱚᱡᱚᱜ ᱠᱟᱱᱟᱭ, ᱛᱚᱠᱷᱚᱱ ᱵᱚᱸᱜᱟ ᱵᱩᱨᱩ ᱚᱠᱚᱭ ᱦᱚᱸ ᱵᱟᱠᱚ ᱦᱤᱡᱩᱜ ᱠᱟᱱᱟ᱾ ᱡᱚᱠᱷᱚᱱᱮ ᱨᱟᱜ ᱮᱫᱟᱭ, ᱮᱠᱫᱚᱢ ᱨᱟᱜ ᱟᱛᱮ ᱵᱚᱸᱜᱟ ᱵᱩᱨᱩ ᱫᱟᱜ ᱫᱟᱠᱟ ᱰᱷᱤᱞᱟᱹᱣ ᱠᱟᱜᱼᱟᱭ, ᱫᱮᱵᱟ ᱥᱮᱵᱟ ᱠᱚᱝᱠᱟ ᱛᱳᱦᱮᱞ ᱨᱮ ᱢᱮᱱᱟᱭᱟ᱾ ᱵᱚᱸᱜᱟ ᱵᱩᱨᱩ ᱦᱚᱸ ᱵᱟᱠᱚ ᱦᱤᱡᱩᱜ ᱠᱟᱱᱟ, ᱵᱚᱸᱜᱟ ᱫᱟᱲᱮ ᱦᱚᱸ ᱵᱟᱠᱚ ᱮᱢᱟᱭ ᱠᱟᱱᱟ᱾ ᱩᱱᱤ ᱡᱮ ᱢᱤᱫᱴᱟᱝ ᱵᱷᱩᱞᱮ ᱠᱟᱹᱢᱤ ᱠᱟᱜᱼᱟ, ᱵᱷᱩᱞᱮ ᱠᱟᱹᱢᱤ ᱠᱟᱜᱼᱟ, ᱩᱱᱠᱩ ᱵᱟᱹᱲᱤᱡ ᱵᱚᱸᱜᱟ ᱵᱩᱨᱩ ᱥᱤᱨᱡᱚᱱ ᱟᱠᱟᱫ ᱠᱚᱣᱟ᱾ ᱟᱫᱚ ᱩᱱ ᱥᱚᱢᱚᱭ ᱜᱮ ᱢᱟᱱᱮ ᱡᱤᱣᱤ ᱦᱚᱲᱢᱚ ᱞᱟᱥᱴ ᱨᱮ ᱱᱚᱣᱟᱭ ᱩᱭᱦᱟᱹᱨ ᱠᱮᱜᱼᱟ ᱡᱮ ᱱᱚᱣᱟ ᱡᱤᱣᱤ ᱦᱚᱲᱢᱚ ᱜᱮ ᱵᱟᱹᱧ ᱫᱚᱦᱚᱭᱟ, ᱥᱩᱥᱟᱭᱤᱰᱟᱹᱧ, ᱜᱩᱡᱩᱜ ᱟᱹᱧ, ᱯᱟᱜᱽᱞᱟ ᱠᱚᱝᱠᱟ ᱟᱠᱟᱱᱟᱭ ᱫᱮᱵᱟ ᱥᱮᱵᱟ ᱠᱟᱛᱮ᱾ ᱥᱩᱥᱟᱭᱤᱰ ᱮ ᱩᱭᱦᱟᱹᱨ ᱟᱠᱟᱫᱼᱟ᱾ ᱡᱚᱠᱷᱚᱱ ᱥᱩᱥᱟᱭᱤᱰ ᱮ ᱩᱭᱦᱟᱹᱨᱮᱜᱼᱟ, ᱱᱚᱣᱟ ᱟᱨᱚᱭ ᱩᱭᱦᱟᱹᱨᱮᱜᱼᱟ, ᱡᱩᱫᱤ ᱤᱧᱤᱧ ᱥᱩᱥᱟᱭᱤᱰᱟ, ᱛᱟᱦᱚᱞᱮ ᱤᱧ ᱨᱮᱱ ᱦᱚᱱ ᱦᱚᱯᱚᱱ ᱠᱚ, ᱥᱟᱱᱛᱟᱲ ᱢᱟᱹᱱᱢᱤ ᱠᱚ ᱪᱮᱫ ᱠᱚ ᱪᱤᱠᱟᱹᱜᱼᱟ? ᱡᱟᱦᱟᱸ ᱤᱧ ᱵᱟᱹᱲᱤᱡ ᱤᱧ ᱠᱟᱹᱢᱤ ᱟᱠᱟᱫᱼᱟ, ᱤᱧ ᱨᱮᱱ ᱵᱚᱭᱦᱟ ᱵᱚᱭᱦᱟ ᱠᱚ, ᱡᱟᱦᱟᱸ ᱟᱞᱮ ᱞᱮ ᱛᱟᱯᱟᱢ ᱞᱮᱱᱟ, ᱠᱟᱹᱭᱡᱟᱹ ᱠᱷᱟᱹᱯᱟᱹᱨᱤ ᱞᱮᱱᱟ ᱠᱚ, ᱤᱧᱟᱹᱜ ᱜᱮ ᱵᱷᱩᱞ ᱛᱟᱦᱮᱸ ᱠᱟᱱᱟ, ᱤᱧᱟᱹᱜ ᱞᱳᱵᱷ ᱞᱟᱞᱚᱪ ᱚᱦᱚᱝ ᱠᱷᱟᱹᱛᱤᱨ ᱠᱟᱹᱭᱡᱟᱹ ᱠᱷᱟᱹᱯᱟᱹᱨᱤ ᱦᱩᱭ ᱟᱠᱟᱱᱟ᱾ ᱢᱮᱱᱠᱷᱟᱱ ᱩᱱᱠᱩ ᱚᱠᱚᱭ ᱥᱚᱡᱷᱮ ᱠᱚᱣᱟᱭ? ᱩᱱᱠᱩ ᱢᱟᱠᱚ ᱮᱠᱫᱚᱢ ᱤᱧ ᱨᱮᱱ ᱵᱚᱸᱜᱟ ᱵᱩᱨᱩ ᱡᱟᱦᱟᱸᱭ ᱢᱮᱱᱟᱜ ᱠᱚᱣᱟ, ᱵᱟᱹᱲᱤᱡ ᱵᱚᱸᱜᱟ ᱵᱩᱨᱩ, ᱡᱚᱢ ᱜᱚᱡ ᱪᱟᱵᱟ ᱠᱚᱣᱟ ᱠᱚ᱾ ᱟᱫᱚ ᱩᱱ ᱥᱚᱢᱚᱭ ᱜᱮ ᱵᱟᱹᱧ ᱜᱩᱡᱩᱜᱼᱟ, ᱫᱟᱜ ᱫᱟᱠᱟᱭ ᱰᱷᱤᱞᱟᱹᱣ ᱠᱮᱜᱼᱟ᱾ 12 ᱥᱤᱧ 12 ᱧᱤᱫᱟᱹ ᱫᱷᱮᱱ ᱛᱚᱯᱚᱥᱭᱟ ᱵᱚᱸᱜᱟ ᱵᱩᱨᱩ ᱫᱮᱵᱟ ᱥᱮᱵᱟ ᱨᱮ ᱮᱵᱚᱝ ᱡᱚᱦᱟᱨ ᱱᱮᱦᱚᱨ ᱛᱟᱞᱟᱛᱮ ᱡᱟᱦᱟᱸ ᱵᱚᱸᱜᱟ ᱫᱟᱲᱮᱭ ᱠᱷᱚᱡᱽ ᱞᱮᱱᱟ, ᱫᱟᱜ ᱫᱟᱠᱟ ᱰᱷᱤᱞᱟᱹᱣ ᱠᱟᱛᱮ ᱩᱱ ᱥᱚᱢᱚᱭ ᱡᱷᱚᱛᱚ ᱠᱷᱚᱱᱟᱜ ᱢᱟᱨᱟᱝ ᱵᱚᱸᱜᱟ ᱵᱩᱨᱩ ᱟᱨ ᱢᱤᱫ ᱫᱷᱟᱣ ᱟᱬᱜᱚ ᱞᱮᱱᱟ᱾ ᱡᱚᱠᱷᱚᱱ ᱜᱮ ᱢᱟᱨᱟᱝ ᱵᱚᱸᱜᱟ ᱵᱩᱨᱩ, ᱡᱷᱚᱛᱚ ᱠᱷᱚᱱᱟᱜ ᱢᱟᱨᱟᱝ ᱵᱚᱸᱜᱟ ᱵᱩᱨᱩ ᱡᱟᱦᱟᱸᱭ ᱥᱤᱨᱡᱚᱱᱤᱭᱟᱹ ᱟᱬᱜᱚ ᱞᱮᱱᱟᱭ, ᱟᱭᱟᱜ ᱢᱮᱫ ᱫᱟᱜ ᱛᱮ ᱡᱟᱸᱜᱟᱭ ᱟᱹᱨᱩᱵ ᱞᱮᱫ ᱛᱟᱭᱟ᱾ ᱟᱨ ᱡᱟᱸᱜᱟ ᱦᱟᱹᱲᱩᱵ ᱠᱟᱛᱮ ᱨᱟᱜ ᱞᱮᱜᱼᱟ, ᱡᱟᱦᱟᱸᱧ ᱵᱷᱩᱞ ᱟᱠᱟᱫᱼᱟ ᱟᱫᱚ ᱵᱟᱹᱧ ᱵᱷᱩᱞᱟ, ᱫᱟᱭᱟ ᱠᱟᱛᱮ ᱤᱧ ᱨᱮᱱ ᱦᱚᱱ ᱦᱚᱯᱚᱱ ᱠᱚ ᱤᱧ ᱟᱨᱚᱧ ᱟᱹᱜᱩ ᱨᱩᱣᱟᱹᱲ ᱠᱚᱣᱟ, ᱟᱨᱚ ᱞᱮ ᱢᱤᱫ ᱨᱩᱣᱟᱹᱲᱚᱜᱼᱟ, ᱛᱮᱨᱚᱢ ᱞᱮᱠᱟ ᱞᱮ ᱡᱩᱢᱤᱫ ᱨᱩᱣᱟᱹᱲᱚᱜᱼᱟ, ᱥᱮᱫᱟᱭ ᱚᱠᱟ ᱞᱮᱠᱟ ᱡᱩᱢᱤᱫ ᱞᱮ ᱛᱟᱦᱮᱸ ᱠᱟᱱᱟ, ᱚᱱᱟ ᱤᱧᱟᱹᱜ ᱵᱷᱩᱞᱤᱧ ᱥᱩᱫᱷᱟᱹᱨ ᱨᱩᱣᱟᱹᱲᱟ᱾ ᱫᱮ ᱤᱧ ᱵᱚᱸᱜᱟ ᱫᱟᱲᱮ ᱤᱢᱟᱹᱧ ᱯᱮ, ᱟᱨ ᱡᱟᱦᱟᱸᱭ ᱤᱧ ᱵᱚᱸᱜᱟ ᱵᱩᱨᱩᱧ ᱥᱤᱨᱡᱚᱱ ᱟᱠᱟᱫ ᱠᱚᱣᱟ ᱵᱟᱹᱲᱤᱡ ᱵᱚᱸᱜᱟ ᱵᱩᱨᱩ, ᱩᱱᱠᱩᱧ ᱱᱤᱫᱷᱚᱱ ᱠᱚᱣᱟ, ᱩᱱᱠᱩ ᱱᱤᱫᱷᱚᱱ ᱞᱟᱹᱜᱤᱫ ᱫᱮ ᱤᱧ ᱚᱱᱠᱟᱱ ᱵᱚᱸᱜᱟ ᱫᱟᱲᱮ ᱤᱢᱟᱹᱧ ᱯᱮ᱾ ᱟᱫᱚ ᱩᱱ ᱥᱚᱢᱚᱭ ᱜᱮ ᱩᱱᱤ ᱥᱤᱨᱡᱚᱱᱤᱭᱟᱹ ᱡᱟᱦᱟᱸ ᱵᱚᱸᱜᱟ ᱫᱟᱲᱮᱭ ᱮᱢᱟᱫᱮ ᱛᱟᱦᱮᱸᱫ ᱮ, ᱟᱨᱦᱚᱸ ᱢᱤᱫ ᱵᱚᱸᱜᱟ ᱫᱟᱲᱮᱭ ᱮᱢᱟᱫᱮ ᱛᱟᱦᱮᱸᱫ ᱮ, ᱚᱱᱟ ᱵᱚᱸᱜᱟ ᱫᱟᱲᱮ ᱛᱮ ᱩᱱᱤ ᱥᱤᱨᱡᱚᱱ ᱡᱟᱦᱟᱸᱭ ᱯᱤᱞᱪᱩ ᱢᱟᱨᱟᱝ ᱦᱚᱯᱚᱱ ᱠᱤᱥᱠᱩ ᱨᱟᱡᱽ, ᱩᱱᱤ ᱵᱟᱨᱭᱟ ᱵᱚᱸᱜᱟ ᱵᱩᱨᱩᱭ ᱥᱤᱨᱡᱚᱱ ᱞᱮᱫ ᱠᱤᱱᱟ, ᱡᱟᱦᱟᱸᱭ ᱫᱚ ᱱᱚᱭᱚᱱ ᱠᱟᱡᱚᱞ ᱵᱟᱹᱨᱤ ᱱᱟᱥᱟᱣ ᱵᱚᱸᱜᱟ ᱵᱩᱨᱩ ᱠᱟᱱᱟ ᱠᱤᱱ, ᱵᱟᱹᱲᱤᱡ ᱵᱚᱸᱜᱟ ᱵᱩᱨᱩ ᱠᱤᱱ ᱱᱟᱥᱟᱣ ᱠᱚᱣᱟ ᱩᱱᱠᱤᱱ ᱵᱚᱸᱜᱟ ᱵᱩᱨᱩ᱾ ᱡᱚᱠᱷᱚᱱ ᱜᱮ ᱩᱱᱠᱤᱱ ᱵᱚᱸᱜᱟ ᱵᱩᱨᱩ ᱥᱤᱨᱡᱚᱱᱤᱭᱟᱹ ᱴᱷᱮᱱ ᱡᱚᱛᱚᱱᱟᱜ ᱢᱟᱨᱟᱝ ᱵᱚᱸᱜᱟ ᱵᱩᱨᱩ ᱡᱟᱦᱟᱸᱭ ᱡᱟᱦᱟᱱᱟᱜ ᱥᱤᱨᱡᱚᱱ ᱟᱠᱟᱫ ᱫᱷᱩᱲᱤ ᱫᱷᱟᱹᱨᱛᱤ ᱫᱤᱥᱚᱢ ᱫᱩᱱᱤᱭᱟᱹ, ᱩᱱᱠᱤᱱ ᱠᱷᱚᱱᱟᱜ ᱡᱚᱠᱷᱚᱱ ᱚᱱᱟ ᱵᱚᱸᱜᱟ ᱫᱟᱲᱮ ᱧᱟᱢ ᱠᱮᱫ ᱛᱮ ᱩᱱᱠᱤᱱ ᱥᱤᱨᱡᱚᱱ ᱠᱮᱫ ᱠᱤᱱᱟ, ᱛᱚᱠᱷᱚᱱ ᱦᱟᱱᱠᱩ ᱡᱟᱦᱟᱸᱭ ᱵᱟᱹᱲᱤᱡ ᱵᱚᱸᱜᱟ ᱵᱩᱨᱩ ᱠᱚ, ᱦᱮᱸᱥᱮ, ᱪᱷᱟᱹᱛᱤᱠ ᱢᱟᱹᱱᱢᱤ ᱠᱚ, ᱩᱱᱠᱩ ᱫᱚ ᱯᱞᱮᱱᱤᱝ ᱨᱮᱠᱚ ᱛᱟᱦᱮᱸ ᱠᱟᱱᱟ᱾ ᱮᱵᱚᱝ ᱛᱩᱱᱠᱷᱤ ᱛᱚᱞᱟᱥ ᱨᱮᱠᱚ ᱛᱟᱦᱮᱸ ᱠᱟᱱᱟ ᱪᱮᱫ ᱮ ᱪᱤᱠᱟᱹᱭᱮᱫᱼᱟᱭ ᱱᱟᱹᱭ ᱡᱟᱦᱟᱸᱭ ᱨᱟᱡᱽ, ᱠᱤᱥᱠᱩ ᱨᱟᱡᱽ᱾ ᱡᱚᱠᱷᱚᱱ ᱱᱟᱹᱠᱤᱱᱮ ᱵᱮᱱᱟᱣ ᱟᱠᱟᱫ ᱠᱤᱱᱟ ᱟᱠᱚ ᱱᱤᱫᱷᱚᱱ ᱞᱟᱹᱜᱤᱫ ᱜᱮ, ᱩᱱᱠᱩ ᱫᱚ ᱯᱞᱮᱱᱤᱝ ᱨᱮᱠᱚ ᱛᱟᱦᱮᱸ ᱠᱟᱱᱟ᱾ ᱟᱨ ᱱᱚᱣᱟ ᱠᱚ ᱩᱭᱦᱟᱹᱨᱮᱫ ᱛᱟᱦᱮᱸᱫ ᱡᱮ ᱩᱱᱠᱤᱱ ᱡᱟᱦᱟᱸᱭ ᱥᱤᱨᱡᱚᱱᱮᱫ ᱠᱤᱱᱟ, ᱩᱱᱠᱤᱱ ᱦᱚᱸᱵᱚᱱ ᱠᱩᱢᱵᱽᱲᱩ ᱠᱤᱱᱟ᱾ ᱟᱫᱚ ᱯᱤᱞᱪᱩ ᱢᱟᱨᱟᱝ ᱦᱚᱯᱚᱱ ᱢᱤᱫᱴᱟᱝ ᱡᱟᱦᱟᱸᱭ ᱵᱷᱩᱞ ᱞᱮᱜᱼᱟ, ᱟᱡ ᱡᱟᱦᱟᱸᱭ ᱥᱤᱨᱡᱚᱱ ᱠᱟᱛᱮ ᱡᱟᱦᱟᱸᱭ ᱵᱟᱹᱲᱤᱡ ᱵᱚᱸᱜᱟ ᱵᱩᱨᱩ ᱠᱚ ᱜᱩᱛᱤ ᱫᱟᱹᱥᱤ ᱠᱟᱛᱮ ᱫᱚᱦᱚ ᱞᱮᱫ ᱠᱚᱣᱟᱭ, ᱫᱚᱦᱚ ᱠᱟᱛᱮ ᱠᱟᱹᱢᱤ ᱦᱚᱪᱚᱭᱮᱫ ᱠᱚ ᱛᱟᱦᱮᱸᱫ ᱮ, ᱮᱵᱚᱝ ᱟᱭᱟᱜ ᱵᱤᱨᱳᱫᱷ ᱠᱚ ᱠᱟᱹᱢᱤ ᱟᱠᱟᱫᱼᱟ, ᱦᱮᱸ ᱥᱮ? ᱡᱚᱠᱷᱚᱱ ᱜᱮ ᱵᱤᱨᱳᱫᱷ ᱠᱚ ᱠᱟᱹᱢᱤ ᱟᱠᱟᱫᱼᱟ, ᱟᱫᱚ ᱩᱱ ᱥᱚᱢᱚᱭ ᱱᱩᱠᱤᱱ ᱡᱚᱠᱷᱚᱱ ᱥᱤᱨᱡᱚᱱ ᱚᱠᱛᱚ ᱱᱩᱠᱤᱱᱮ ᱞᱟᱹᱭᱟᱠᱤᱱ ᱠᱟᱱ ᱛᱟᱦᱮᱸᱫ ᱮ, "ᱤᱧ ᱛᱤᱱ ᱵᱷᱳᱨ ᱵᱟᱹᱧ ᱞᱟᱹᱭᱟᱵᱤᱱᱟ, ᱩᱱ ᱵᱷᱳᱨ ᱪᱮᱫ ᱞᱟᱹᱲᱦᱟᱹᱭ ᱦᱚᱸ ᱟᱞᱚᱵᱤᱱ ᱪᱟᱞᱟᱜᱼᱟ, ᱪᱮᱫ ᱦᱚᱸ ᱟᱞᱚᱵᱤᱱ ᱠᱟᱹᱢᱤᱭᱟ᱾ ᱠᱟᱨᱚᱱ ᱤᱧ ᱥᱤᱨᱡᱚᱱᱮᱫ ᱵᱤᱱᱟ ᱟᱹᱵᱤᱱ, ᱦᱮᱸ ᱥᱮ? ᱢᱮᱱᱠᱷᱟᱱ ᱤᱧᱟᱹᱜ ᱵᱤᱨᱩᱫᱽ ᱫᱚ ᱟᱞᱚᱵᱤᱱ ᱪᱟᱞᱟᱜᱼᱟ᱾ ᱤᱧ ᱛᱤᱨᱤᱧ ᱞᱟᱹᱭᱟᱵᱤᱱᱟ ᱞᱟᱹᱲᱦᱟᱹᱭ, ᱩᱱ ᱥᱚᱢᱚᱭ ᱞᱟᱹᱲᱦᱟᱹᱭ ᱪᱟᱞᱟᱜ ᱵᱤᱱ, ᱚᱱᱟ ᱞᱟᱦᱟ ᱨᱮᱫᱚ ᱞᱟᱹᱲᱦᱟᱹᱭ ᱦᱚᱸ ᱟᱞᱚᱵᱤᱱ ᱪᱟᱞᱟᱜᱼᱟ᱾" ᱚᱱᱠᱟᱱᱟᱜ ᱦᱟᱸᱜ ᱮ ᱞᱟᱹᱭᱟᱠᱤᱱ ᱠᱟᱱ ᱛᱟᱦᱮᱸᱫ ᱮ, ᱡᱟᱦᱟᱸᱭ ᱱᱚᱭᱚᱱ ᱠᱟᱡᱚᱞ ᱡᱟᱦᱟᱸᱭ ᱥᱤᱨᱡᱚᱱ ᱠᱮᱫ ᱠᱤᱱᱟ ᱛᱟᱭᱚᱢ ᱛᱮ ᱵᱟᱹᱭᱨᱤ ᱵᱚᱸᱜᱟ ᱱᱟᱥᱟᱣ ᱠᱷᱟᱹᱛᱤᱨ᱾ ᱟᱫᱚ ᱚᱱᱟ ᱫᱚ ᱦᱟᱸᱜ ᱥᱤᱨᱡᱚᱱ ᱟᱠᱟᱫ ᱠᱤᱱᱟᱭ᱾ ᱟᱨ ᱫᱟᱸᱥᱟᱭ ᱵᱚᱸᱜᱟ ᱠᱩᱱᱟᱹᱢᱤ ᱨᱮ ᱦᱟᱸᱜ ᱵᱚᱸᱜᱟ ᱟᱹᱠᱤᱱᱟᱭ᱾ ᱵᱚᱸᱜᱟ ᱵᱩᱨᱩ ᱠᱟᱛᱮ ᱦᱟᱸᱜ ᱩᱱᱠᱤᱱ ᱵᱟᱹᱲᱤᱡ ᱡᱟᱦᱟᱸ ᱛᱤᱱᱟᱹᱜ ᱟᱡ ᱮ ᱥᱤᱨᱡᱚᱱ ᱞᱮᱫ ᱠᱚᱣᱟ, ᱩᱱᱠᱩ ᱵᱚᱸᱜᱟ ᱵᱩᱨᱩ ᱦᱟᱸᱜ ᱱᱟᱥᱟᱣ ᱠᱩᱞ ᱠᱚᱣᱟ᱾ ᱟᱨ ᱢᱮᱱᱠᱷᱟᱱ ᱱᱩᱠᱩ ᱡᱟᱦᱟᱸᱭ ᱵᱟᱹᱲᱤᱡ ᱵᱚᱸᱜᱟ ᱵᱩᱨᱩ ᱠᱚ, ᱱᱩᱠᱩ ᱫᱚ ᱪᱷᱩᱴᱟᱹᱣ ᱟᱠᱚ ᱠᱚ ᱛᱟᱦᱮᱸ ᱠᱟᱱᱟ, ᱪᱮᱫ ᱮ ᱪᱤᱠᱟᱹᱭᱮᱫᱼᱟᱭ, ᱪᱮᱫ ᱮ ᱪᱤᱠᱟᱹᱭᱮᱫᱼᱟ, ᱪᱮᱫ ᱵᱟᱝ ᱮ ᱪᱤᱠᱟᱹᱭᱮᱫᱼᱟ, ᱱᱚᱣᱟ ᱛᱩᱱᱠᱷᱤ ᱛᱚᱞᱟᱥ ᱨᱮᱠᱚ ᱛᱟᱦᱮᱸ ᱠᱟᱱᱟ᱾ ᱡᱚᱠᱷᱚᱱ ᱱᱩᱠᱤᱱ ᱥᱤᱨᱡᱚᱱ ᱯᱩᱨᱟᱹᱣ ᱟᱠᱟᱫ ᱠᱤᱱᱟ, ᱟᱨ ᱡᱟᱦᱟᱸᱭ ᱦᱟᱸᱜ ᱵᱟᱯᱞᱟ ᱞᱮᱫᱮᱭᱟ, ᱩᱱᱤᱧ ᱞᱟᱹᱭᱮᱫᱼᱟ ᱥᱟᱨᱚ᱾ ᱯᱨᱚᱛᱷᱚᱢ ᱫᱚ ᱮᱢᱚᱱ ᱩᱱᱤ ᱥᱟᱨᱚ ᱦᱚᱸᱭ ᱵᱮᱵᱚᱦᱟᱨᱮᱫ ᱛᱟᱦᱮᱸᱱᱟ ᱟᱡ ᱥᱟᱞᱟᱜ, ᱦᱮᱸ ᱥᱮ, ᱯᱩᱨᱟᱹ ᱟᱡᱤᱡ ᱮᱨᱟ ᱠᱟᱱ ᱛᱟᱭ ᱞᱮᱠᱟᱭ, ᱮᱠᱫᱚᱢ ᱠᱷᱩᱵ ᱜᱷᱚᱱᱤᱥᱴᱷᱚ, ᱫᱚᱢᱮ ᱯᱟᱹᱛᱭᱟᱹᱣ ᱡᱤᱛᱟᱹᱣ ᱟᱠᱟᱫᱼᱟᱭ᱾ ᱟᱨ ᱱᱩᱭᱟᱜ ᱡᱟᱦᱟᱸ ᱪᱮᱫ ᱮ ᱠᱟᱹᱢᱤᱭᱮᱫᱼᱟ, ᱪᱮᱫ ᱮ ᱫᱷᱮᱱᱮᱜᱼᱟ, ᱚᱠᱟᱨᱮ ᱛᱚᱯᱚᱥᱟᱭᱮᱫᱼᱟᱭ, ᱚᱠᱟᱨᱮ ᱪᱤᱞᱤ ᱵᱚᱸᱜᱟ ᱵᱩᱨᱩ ᱫᱮᱵᱟ ᱥᱮᱵᱟᱭᱮᱫ ᱠᱚᱣᱟᱭ, ᱚᱠᱟ ᱞᱮᱠᱟᱛᱮ ᱪᱤᱞᱤ ᱵᱚᱸᱜᱟ ᱵᱩᱨᱩ ᱥᱤᱨᱡᱚᱱᱮᱫ ᱠᱚᱣᱟ, ᱚᱱᱟ ᱠᱟᱛᱷᱟ ᱫᱚ ᱦᱟᱸᱜ ᱩᱱᱤ ᱥᱟᱨᱚ ᱫᱚ ᱦᱟᱸᱜ ᱡᱷᱚᱛᱚ ᱦᱟᱹᱱᱠᱩᱭ ᱞᱟᱹᱭᱟᱠᱚ ᱠᱟᱱ ᱛᱟᱦᱮᱸᱫ, ᱡᱟᱦᱟᱸᱭ ᱪᱷᱟᱹᱛᱤᱠ ᱠᱚ ᱛᱟᱦᱮᱸ ᱠᱟᱱᱟ, ᱪᱷᱟᱹᱛᱤᱠ ᱡᱟᱦᱟᱸᱭ ᱵᱟᱹᱲᱤᱡ ᱵᱚᱸᱜᱟ ᱵᱩᱨᱩ ᱠᱚ ᱛᱟᱦᱮᱸ ᱠᱟᱱᱟ᱾ ᱮᱱᱠᱷᱟᱱ ᱥᱟᱨᱚ ᱥᱟᱞᱟᱜ ᱫᱚ ᱵᱟᱯᱞᱟ ᱛᱟᱭ ᱫᱚ ᱦᱩᱭ ᱞᱮᱱ ᱛᱟᱭᱟ? ᱦᱩᱭ ᱞᱮᱱ ᱛᱟᱭᱟ, ᱦᱮᱸ ᱥᱮ, ᱦᱩᱭ ᱞᱮᱱ ᱛᱟᱭᱟ᱾ ᱟᱨ ᱨᱟᱯᱟᱡᱽ ᱨᱤᱱᱤᱡ ᱫᱚ ᱟᱨ ᱢᱤᱫᱴᱟᱝ ᱮᱨᱟᱭ ᱛᱟᱦᱮᱸ ᱠᱟᱱᱟ, ᱦᱮᱸ, ᱡᱟᱦᱟᱸᱭ ᱯᱤᱞᱪᱩ ᱮᱭᱟᱭ ᱠᱩᱲᱤ ᱢᱩᱫᱽᱨᱮ, ᱦᱮᱸ, ᱡᱟᱦᱟᱸᱭᱟᱜ ᱧᱩᱛᱩᱢ ᱫᱚ ᱫᱟᱱᱜᱤ ᱛᱟᱦᱮᱸ ᱠᱟᱱᱟ᱾ ᱩᱱᱤ ᱫᱚ ᱱᱤᱡᱚᱥᱥᱚ ᱮᱨᱟ ᱠᱟᱱᱟᱭ᱾ ᱩᱱᱤ ᱨᱮᱱ ᱦᱚᱯᱚᱱ ᱦᱚᱯᱚᱱ ᱮᱨᱟ ᱦᱚᱸᱠᱚ ᱛᱟᱦᱮᱸ ᱠᱟᱱᱟ᱾ ᱩᱱᱤ ᱛᱟᱦᱮᱸ ᱛᱩᱞᱩᱡ ᱟᱨᱚ ᱢᱤᱫᱴᱟᱝ ᱮ ᱵᱟᱯᱞᱟ ᱞᱮᱫᱮᱭᱟ, ᱱᱩᱭ ᱡᱟᱦᱟᱸ ᱥᱟᱨᱚ ᱞᱤᱧ ᱞᱟᱹᱭᱮᱫᱼᱟ, ᱦᱮᱸ ᱥᱮ᱾ ᱟᱫᱚ ᱱᱩᱠᱩ ᱱᱚᱰᱮᱱᱟᱜ ᱠᱟᱛᱷᱟ, ᱟᱭᱟᱜ ᱡᱟᱦᱟᱸ ᱵᱚᱸᱜᱟ ᱵᱩᱨᱩᱭ ᱥᱤᱨᱡᱚᱱ ᱟᱠᱟᱫ ᱠᱤᱱᱟᱭ ᱵᱟ ᱱᱚᱭᱚᱱ ᱠᱟᱡᱚᱞ, ᱚᱱᱟ ᱠᱟᱛᱷᱟ ᱦᱚᱸ ᱩᱠᱩ ᱩᱠᱩ ᱛᱮᱫᱚ ᱦᱟᱹᱱᱠᱩ ᱫᱚ ᱦᱟᱸᱜ ᱥᱚᱫᱚᱨ ᱟᱠᱚ ᱠᱟᱱ ᱛᱟᱦᱮᱸᱫ ᱪᱷᱟᱹᱛᱤᱠ ᱢᱟᱹᱱᱢᱤ ᱠᱚ᱾ ᱡᱚᱠᱷᱚᱱᱮ ᱥᱚᱫᱚᱨ ᱟᱠᱚ ᱠᱟᱱ ᱛᱟᱦᱮᱸᱫ ᱮ, ᱡᱚᱠᱷᱚᱱ ᱥᱤᱨᱡᱚᱱ ᱯᱩᱨᱟᱹᱣ ᱠᱮᱫ ᱠᱤᱱᱟᱭ, ᱫᱟᱸᱥᱟᱭ ᱠᱩᱱᱟᱹᱢᱤ ᱨᱮ ᱦᱟᱸᱜ ᱵᱚᱸᱜᱟ ᱵᱩᱨᱩ ᱟᱹᱠᱤᱱᱟ, ᱠᱩᱱᱟᱹᱢᱤ ᱨᱮᱜᱮ ᱵᱷᱟᱹᱜᱤ ᱜᱮ ᱵᱚᱸᱜᱟ ᱵᱩᱨᱩᱣᱟᱜ ᱫᱤᱞ ᱫᱟᱲᱮ ᱵᱟᱲᱦᱟᱜᱼᱟ᱾ ᱥᱟᱶᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱦᱚᱸ ᱩᱱᱠᱩ ᱜᱮ ᱵᱚᱸᱜᱟ ᱫᱟᱲᱮ ᱠᱚ ᱮᱢᱟᱫᱮ ᱛᱟᱦᱮᱸᱫ᱾ ᱦᱮᱸ ᱥᱮ? ᱡᱟᱦᱟᱸ ᱫᱷᱚᱨᱚᱢ ᱫᱟᱲᱮ, ᱵᱚᱸᱜᱟ ᱫᱟᱲᱮ, ᱵᱷᱟᱜᱮ ᱵᱚᱸᱜᱟ ᱫᱟᱲᱮ, ᱥᱤᱨᱡᱚᱱᱤᱭᱟᱹ ᱵᱤᱫᱩ ᱵᱟᱵᱟ ᱪᱟᱸᱫᱟᱱ ᱟᱭᱳ, ᱩᱱᱠᱩ ᱦᱚᱸᱠᱚ ᱫᱮᱵᱟ ᱥᱮᱵᱟᱜᱼᱟ, ᱡᱷᱚᱛᱚ ᱵᱚᱸᱜᱟ ᱵᱩᱨᱩ ᱠᱚ ᱫᱮᱵᱟ ᱥᱮᱵᱟᱜᱼᱟ᱾ ᱫᱮᱵᱟ ᱥᱮᱵᱟ ᱠᱟᱛᱮ ᱥᱟᱶᱛᱮ ᱱᱩᱠᱤᱱ ᱦᱚᱸᱠᱚ ᱵᱚᱸᱜᱟ ᱵᱩᱨᱩ ᱟᱹᱠᱤᱱᱟ, ᱛᱟᱨᱯᱚᱨᱮ ᱥᱟᱯᱟᱵ ᱠᱚᱭ ᱪᱟᱞ ᱟᱹᱠᱤᱱᱟ ᱦᱟᱸᱜ, ᱪᱟᱞ ᱠᱟᱛᱮ ᱦᱟᱸᱜ ᱞᱟᱹᱲᱦᱟᱹᱭ ᱠᱚ ᱪᱟᱞᱟᱜᱼᱟ ᱦᱟᱸᱜ, ᱛᱤᱱᱟᱹᱜ ᱵᱟᱹᱲᱤᱡ ᱵᱚᱸᱜᱟ ᱵᱩᱨᱩ ᱡᱷᱚᱛᱚ ᱠᱚ ᱱᱟᱥᱟᱣ ᱠᱚᱣᱟ᱾ ᱟᱨ ᱱᱚᱣᱟ ᱠᱟᱛᱷᱟ ᱫᱚ ᱱᱩᱭ ᱥᱟᱨᱚ ᱫᱚ ᱦᱟᱸᱜ ᱡᱷᱚᱛᱚ ᱦᱟᱹᱱᱤ ᱦᱟᱸᱜ ᱞᱟᱹᱭ ᱟᱠᱚ ᱠᱟᱱ ᱛᱟᱦᱮᱸᱫ᱾ ᱦᱮᱸ ᱥᱮ? ᱡᱟᱦᱟᱸᱭ ᱪᱷᱟᱹᱛᱤᱠ ᱢᱟᱹᱱᱢᱤ ᱥᱟᱶᱛᱮ ᱡᱟᱦᱟᱸᱭ ᱪᱷᱟᱹᱛᱤᱠ ᱵᱟᱹᱲᱤᱡ ᱵᱚᱸᱜᱟ ᱵᱩᱨᱩ ᱠᱚ ᱛᱟᱦᱮᱸ ᱠᱟᱱᱟ᱾ ᱟᱫᱚ ᱩᱱ ᱥᱚᱢᱚᱭ ᱱᱚᱝᱠᱟᱱ ᱢᱤᱫ ᱠᱷᱮᱞ ᱦᱩᱭᱱᱟ, ᱡᱚᱠᱷᱚᱱ ᱜᱮ ᱩᱱᱠᱤᱱᱮ ᱥᱤᱨᱡᱚᱱ ᱠᱮᱫ ᱠᱤᱱᱟᱭ, ᱠᱩᱱᱟᱹᱢᱤ ᱞᱟᱦᱟᱨᱮ ᱚᱱᱮ ᱡᱮ 12 ᱥᱤᱧ 12 ᱧᱤᱫᱟᱹ ᱫᱟᱜ ᱫᱟᱠᱟ ᱵᱟᱹᱜᱤ ᱠᱟᱛᱮ ᱰᱷᱤᱞᱟᱹᱣ ᱠᱟᱛᱮ ᱦᱟᱸᱜ ᱫᱷᱮᱭᱟᱱ ᱛᱚᱯᱚᱥ ᱨᱮ ᱛᱟᱦᱮᱸ ᱠᱟᱱᱟᱭ, ᱵᱚᱸᱜᱟ ᱫᱟᱲᱮ ᱧᱟᱢ ᱠᱮᱜᱼᱟᱭ, ᱫᱚᱦᱲᱟ ᱛᱮ ᱟᱨᱚ ᱵᱚᱸᱜᱟ ᱫᱟᱲᱮ ᱧᱟᱢ ᱠᱮᱜᱼᱟ, ᱩᱱᱠᱤᱱᱮ ᱥᱤᱨᱡᱚᱱ ᱠᱮᱫ ᱠᱤᱱᱟᱭ᱾ ᱟᱫᱚ ᱚᱱᱮ ᱡᱮ ᱞᱟᱦᱟᱛᱮ ᱞᱳᱵᱷ ᱞᱟᱞᱚᱪ ᱚᱦᱚᱝᱠᱟᱨ ᱠᱟᱛᱮ ᱡᱟᱦᱟᱸ ᱢᱤᱫᱴᱟᱝ ᱚᱱᱟ ᱵᱟᱹᱲᱤᱡ ᱥᱚᱵᱷᱟᱵᱽ, ᱯᱟᱹᱣᱨᱟᱹ ᱦᱟᱺᱰᱤ ᱧᱩ ᱢᱤᱫᱴᱟᱝ ᱥᱚᱵᱷᱟᱵᱽ ᱛᱟᱦᱮᱸ ᱠᱟᱱ ᱛᱟᱭᱟ ᱥᱮ, ᱦᱮᱸ, ᱟᱫᱚ ᱡᱚᱠᱷᱚᱱ ᱩᱱᱟᱹᱜ ᱫᱷᱮᱭᱟᱱ ᱛᱚᱯᱚᱥᱟ ᱠᱟᱛᱮ ᱟᱡ ᱨᱮᱱ ᱪᱮᱞᱟ ᱠᱚ ᱡᱟᱦᱟᱸᱭ ᱥᱚᱨᱮᱱ ᱥᱤᱯᱟᱹᱦᱤ ᱛᱟᱦᱮᱸ ᱠᱟᱱᱟ, ᱟᱡᱤᱡ ᱡᱷᱚᱛᱚ ᱠᱷᱚᱱᱟᱜ ᱥᱩᱯᱩᱨ ᱪᱮᱞᱟ ᱫᱚ ᱡᱟᱦᱟᱸᱭ ᱥᱚᱨᱮᱱ, ᱦᱮᱸ, ᱡᱟᱦᱟᱸ ᱫᱚ ᱥᱟᱡᱚᱭᱤᱡ ᱵᱚᱭᱦᱟᱭ ᱛᱟᱦᱮᱸ ᱠᱟᱱᱟ, ᱥᱟᱡᱚ ᱵᱚᱭᱦᱟ, ᱛᱟᱞᱟ ᱫᱚ ᱢᱟᱱᱰᱤ ᱛᱟᱦᱮᱸ ᱠᱟᱱᱟ, ᱛᱟᱨᱯᱚᱨᱮ ᱥᱚᱨᱮᱱᱮ ᱛᱟᱦᱮᱸ ᱠᱟᱱᱟ ᱦᱟᱸᱜ, ᱦᱮᱸ, ᱵᱟᱝᱟ, ᱛᱟᱞᱟ, ᱦᱮᱸ, ᱢᱟᱨᱟᱝ, ᱛᱟᱨᱯᱚᱨᱮ ᱛᱟᱞᱟ ᱦᱚᱯᱚᱱ ᱢᱟᱱᱰᱤ, ᱛᱟᱨᱯᱚᱨᱮ ᱥᱟᱡᱚ ᱥᱚᱨᱮᱱ ᱛᱟᱦᱮᱸ ᱠᱟᱱᱟ᱾ ᱩᱱᱤ ᱫᱚ ᱥᱩᱨ ᱨᱮ ᱛᱟᱦᱮᱸ ᱠᱟᱱᱟᱭ, ᱟᱫᱚ ᱩᱱᱤ ᱞᱟᱹᱭᱟᱭ ᱠᱟᱱᱟ, ᱴᱷᱤᱠ ᱜᱮ, ᱵᱚᱸᱜᱟ ᱵᱩᱨᱩᱧ ᱥᱤᱨᱡᱚᱱ ᱟᱠᱟᱫ ᱠᱚᱣᱟ, ᱵᱚᱸᱜᱟ ᱵᱩᱨᱩ ᱢᱟᱵᱚᱱ ᱱᱟᱥᱟᱣ ᱠᱚᱜᱮᱭᱟ ᱦᱟᱸᱜ, ᱦᱮᱸ ᱥᱮ? ᱟᱨ ᱡᱟᱦᱟᱸ ᱟᱵᱚ ᱛᱟᱞᱟᱨᱮ ᱵᱚᱭᱦᱟ ᱵᱚᱭᱦᱟ ᱮᱭᱟᱭ ᱠᱚᱲᱟ, ᱡᱟᱦᱟᱸᱭ ᱢᱟᱱᱰᱤ ᱴᱟᱺᱰᱤ, ᱡᱟᱦᱟᱸ ᱠᱟᱹᱭᱡᱟᱹ ᱠᱷᱟᱹᱯᱟᱹᱨᱤ, ᱤᱧᱟᱹᱜ ᱜᱮ ᱫᱳᱥ ᱛᱟᱦᱮᱸ ᱠᱟᱱᱟ, ᱦᱮᱸ? ᱛᱮᱦᱮᱧ ᱡᱷᱚᱛᱚ ᱦᱚᱲ ᱵᱚᱱ ᱢᱤᱫᱚᱜᱼᱟ, ᱢᱤᱫ ᱠᱟᱛᱮ ᱜᱟᱯᱟᱞ ᱢᱟᱨᱟᱜ ᱟᱵᱚᱱ ᱮᱵᱚᱝ ᱛᱮᱨᱚᱢ ᱞᱮᱠᱟ ᱡᱩᱢᱤᱫ ᱠᱟᱛᱮ ᱟᱵᱚ ᱜᱮᱵᱚᱱ ᱨᱟᱡᱟ ᱫᱤᱥᱚᱢ ᱨᱮ᱾ ᱦᱮᱸ, ᱩᱱᱟᱹᱜ ᱫᱤᱱᱤᱧ ᱫᱷᱮᱭᱟᱱᱤᱧ ᱛᱚᱯᱚᱥᱟ ᱠᱮᱜᱼᱟᱹᱧ, ᱛᱚᱵᱮ ᱪᱚᱞᱚ ᱛᱮᱦᱮᱧ ᱫᱚ ᱠᱟᱹᱡ ᱵᱚᱱ ᱯᱟᱹᱴᱤᱭᱟ᱾ ᱦᱮᱸ, ᱢᱟᱱᱮ ᱠᱩᱱᱟᱹᱢᱤ ᱵᱟᱨᱥᱤᱧ ᱞᱟᱦᱟᱨᱮ ᱟᱨᱚ ᱠᱚ ᱯᱟᱹᱴᱤ ᱠᱮᱜᱼᱟ ᱨᱟᱹᱥᱠᱟᱹ ᱛᱮ ᱦᱟᱸᱜ᱾ ᱡᱚᱠᱷᱚᱱ ᱜᱮᱠᱚ ᱞᱟᱹᱭᱮᱜᱼᱟ ᱱᱤᱛᱚᱜ ᱡᱷᱚᱛᱚ ᱫᱤᱥᱚᱢ ᱡᱟᱠᱟᱛ ᱨᱮᱱ ᱢᱟᱹᱱᱢᱤ ᱵᱚᱱ ᱢᱤᱫᱚᱜᱼᱟ, ᱡᱩᱢᱤᱫᱚᱜᱼᱟ ᱵᱚᱱ, ᱟᱨ ᱛᱚᱠᱷᱚᱱ ᱜᱮ ᱦᱟᱯᱮ ᱠᱟᱹᱡ ᱵᱚᱱ ᱨᱟᱹᱥᱠᱟᱹᱭᱟ, ᱯᱟᱹᱴᱤᱭᱟᱵᱚᱱ᱾ ᱦᱮᱸ, ᱦᱟᱺᱰᱤ ᱯᱟᱹᱣᱨᱟᱹ ᱠᱟᱹᱡ ᱠᱚ ᱫᱚᱦᱚ ᱠᱮᱜᱼᱟ, ᱦᱟᱺᱰᱤ ᱠᱚᱦᱚᱸ ᱴᱩᱠᱩᱡ ᱴᱩᱠᱩᱡ ᱵᱟᱨ ᱯᱮ ᱴᱩᱠᱩᱡ ᱠᱚ ᱫᱚᱦᱚ ᱜᱚᱫ ᱠᱮᱜᱼᱟ᱾ ᱛᱚᱠᱷᱚᱱ ᱢᱟ ᱢᱟᱹᱱᱢᱤ ᱠᱚ ᱥᱟᱸᱜᱮ ᱪᱟᱞᱟᱣ ᱜᱚᱫ ᱟᱠᱟᱱᱟ ᱦᱟᱸᱜ᱾ ᱫᱚᱦᱚ ᱠᱟᱛᱮ ᱡᱤᱛᱠᱟᱹᱨ ᱟᱹᱣᱨᱤ ᱧᱟᱢᱚᱜᱼᱟ, ᱡᱤᱛᱠᱟᱹᱨ ᱞᱟᱦᱟ ᱨᱮᱜᱮ ᱠᱚ ᱨᱟᱹᱥᱠᱟᱹ ᱠᱚ ᱪᱷᱩᱴᱟᱹᱣ ᱮᱱᱟ᱾ ᱟᱨ ᱱᱟᱠᱩ ᱢᱟ ᱯᱞᱮᱱᱤᱝ ᱨᱮᱠᱚ ᱛᱟᱦᱮᱸ ᱠᱟᱱᱟ, ᱥᱩᱡᱳᱜᱽ ᱛᱟᱠ ᱯᱟᱸᱡᱟ ᱨᱮᱠᱚ ᱛᱟᱦᱮᱸ ᱠᱟᱱᱟ ᱦᱟᱸᱜ᱾ ᱦᱮᱸ, ᱮᱠᱫᱚᱢ ᱠᱩᱱᱟᱹᱢᱤ, ᱡᱟᱦᱟᱸ ᱫᱟᱸᱥᱟᱭ ᱠᱩᱱᱟᱹᱢᱤ, ᱚᱱᱟ ᱵᱟᱨᱥᱤᱧ ᱯᱮ ᱢᱟᱦᱟ ᱞᱟᱦᱟᱨᱮ ᱯᱟᱹᱴᱤ ᱠᱮᱜᱼᱟ ᱠᱚ, ᱧᱩ ᱡᱚᱢ ᱠᱮᱜᱼᱟ ᱠᱚ ᱦᱟᱸᱜ, ᱛᱟᱨᱯᱚᱨᱮ ᱠᱚ ᱵᱚᱸᱜᱟ ᱵᱩᱨᱩᱭᱟ ᱦᱟᱸᱜ᱾ ᱞᱟᱹᱭ ᱠᱮᱜᱼᱟ ᱠᱚ ᱵᱟᱨᱥᱤᱧ ᱞᱟᱦᱟ ᱨᱮ ᱦᱟᱸᱜ ᱠᱚ ᱯᱟᱹᱴᱤ ᱞᱮᱜᱼᱟ᱾ ᱦᱮᱸ, ᱵᱟᱨᱥᱤᱧ ᱥᱮ ᱯᱮ ᱢᱟᱦᱟ ᱞᱟᱦᱟᱨᱮ ᱚᱱᱠᱟ ᱠᱚ ᱯᱟᱹᱴᱤ ᱞᱮᱜᱼᱟ ᱦᱟᱸᱜ᱾ ᱫᱟᱸᱥᱟᱭ ᱠᱩᱱᱟᱹᱢᱤ ᱡᱟᱦᱟᱸ ᱠᱟᱱᱟ, ᱚᱱᱟ ᱯᱮ ᱢᱟᱦᱟ ᱞᱟᱦᱟᱨᱮ, ᱯᱮ ᱢᱟᱦᱟ ᱞᱟᱦᱟ ᱨᱮᱠᱚ ᱯᱟᱹᱴᱤ ᱞᱮᱜᱼᱟ᱾ ᱯᱮ ᱢᱟᱦᱟ ᱛᱟᱭᱚᱢ ᱫᱚ ᱱᱤᱨᱵᱟᱨ ᱨᱮᱠᱚ, ᱥᱚᱛ ᱨᱮᱠᱚ ᱛᱟᱦᱮᱱᱟ ᱦᱟᱸᱜ, ᱯᱟᱹᱣᱨᱟᱹ ᱦᱟᱺᱰᱤ ᱠᱚ ᱵᱟᱠᱚ ᱧᱩᱭᱟ ᱦᱟᱸᱜ᱾ ᱥᱚᱛ ᱮᱠᱫᱚᱢ, ᱛᱟᱨᱯᱚᱨᱮ ᱠᱚ ᱵᱚᱸᱜᱟ ᱵᱩᱨᱩ ᱠᱟᱛᱮ ᱠᱚ ᱪᱟᱞᱟᱜᱼᱟ ᱦᱟᱸᱜ ᱵᱟᱹᱭᱨᱤ ᱱᱟᱥᱟᱣ ᱠᱚᱣᱟ᱾ ᱩᱱᱠᱩ ᱡᱷᱚᱛᱚ ᱟᱠᱚᱣᱟᱜ ᱨᱟᱡᱽᱡᱚ ᱠᱷᱚᱱᱟᱜ ᱡᱟᱦᱟᱸ ᱪᱟᱹᱭᱜᱟᱲ ᱪᱟᱢᱯᱟᱜᱟᱲ ᱠᱚ ᱫᱚᱠᱷᱚᱞᱮᱫ ᱛᱟᱦᱮᱸᱫ, ᱚᱱᱟ ᱠᱷᱚᱱᱟᱜ ᱠᱚ ᱞᱟᱜᱟ ᱰᱤᱜᱽᱞᱟᱹᱣ ᱠᱚᱣᱟ ᱦᱟᱸᱜ᱾ ᱟᱫᱚ ᱩᱱ ᱥᱚᱢᱚᱭ ᱚᱱᱮ ᱡᱮ ᱠᱩᱱᱟᱹᱢᱤ ᱯᱮ ᱢᱟᱦᱟ ᱞᱟᱦᱟᱨᱮ ᱡᱟᱦᱟᱸ ᱠᱚ ᱯᱟᱹᱴᱤ ᱠᱮᱜᱼᱟ, ᱦᱟᱺᱰᱤ ᱯᱟᱹᱣᱨᱟᱹ ᱠᱚ ᱧᱩ ᱠᱮᱜᱼᱟ, ᱧᱩ ᱠᱟᱛᱮ ᱦᱟᱸᱜ ᱯᱮ ᱢᱟᱦᱟ ᱨᱮᱠᱚ ᱛᱩᱯᱩ ᱩᱢ ᱯᱷᱟᱨᱪᱟᱜ ᱛᱮᱠᱚ ᱵᱚᱸᱜᱟ ᱵᱩᱨᱩᱭᱟ ᱛᱚ ᱦᱟᱸᱜ᱾ ᱡᱚᱠᱷᱚᱱ ᱜᱮ ᱚᱱᱟ ᱠᱚ ᱧᱩ ᱠᱮᱜᱼᱟ ᱥᱮ ᱯᱟᱹᱣᱨᱟᱹ ᱦᱟᱺᱰᱤ ᱯᱮ ᱢᱟᱦᱟ ᱞᱟᱦᱟᱨᱮ, ᱧᱩ ᱠᱟᱜᱼᱟ ᱠᱚ, ᱧᱩ ᱠᱟᱛᱮ ᱚᱱᱮ ᱦᱮᱲᱟᱭᱮᱱᱟ ᱠᱚ᱾ ᱟᱨ ᱦᱟᱹᱱᱠᱩ ᱫᱚ ᱟᱠᱚᱣᱟᱜ ᱥᱟᱯᱟᱵ ᱵᱮᱱᱟᱣ ᱠᱟᱛᱮ ᱨᱮᱰᱤ ᱨᱮᱠᱚ ᱛᱟᱦᱮᱸ ᱠᱟᱱᱟ, ᱛᱤᱨᱮ ᱥᱩᱡᱳᱜᱽ ᱵᱚᱱ ᱧᱟᱢᱟ᱾ ᱟᱨ ᱚᱱᱮ ᱡᱮ ᱦᱟᱸᱜ ᱵᱟᱪᱚᱠ ᱞᱮᱫ ᱠᱤᱱᱟᱭ, ᱤᱧ ᱛᱤᱱ ᱵᱷᱳᱨ ᱵᱟᱹᱧ ᱞᱟᱹᱭᱟᱵᱤᱱᱟ, ᱩᱱ ᱵᱷᱳᱨ ᱫᱚ ᱤᱧᱟᱹᱜ ᱠᱟᱛᱷᱟ ᱵᱮᱜᱚᱨ ᱡᱟᱦᱟᱸᱭ ᱱᱚᱭᱚᱱ ᱠᱟᱡᱚᱞ ᱵᱟᱨᱤ ᱱᱟᱥᱟ ᱵᱚᱸᱜᱟ ᱵᱩᱨᱩ ᱠᱟᱱᱟ ᱠᱤᱱ, ᱮᱠᱫᱚᱢ ᱟᱞᱚᱵᱤᱱ ᱠᱟᱹᱢᱤᱭᱟ᱾ ᱛᱟᱯᱟᱢ᱾ ᱡᱟᱦᱟᱸ ᱞᱮᱠᱟ ᱦᱟᱸᱜ ᱩᱱᱠᱤᱱᱟᱜ ᱛᱮᱭᱟᱨ ᱯᱩᱨᱟᱹᱣ ᱠᱮᱫ ᱠᱤᱱᱟᱭ, ᱢᱟᱱᱮ ᱥᱟᱨᱚ ᱜᱮ ᱛᱮᱭᱟᱨ ᱠᱮᱫ ᱠᱤᱱᱟᱭ᱾ ᱵᱟᱝᱟ, ᱠᱤᱥᱠᱩ ᱨᱟᱯᱟᱡᱽ ᱜᱮ᱾ ᱟᱪᱪᱷᱟ᱾ ᱦᱮᱸ, ᱥᱟᱨᱚ ᱫᱚ ᱦᱟᱸᱜ ᱦᱟᱹᱱᱠᱩ ᱠᱚ ᱠᱳᱞ ᱟᱠᱟᱫᱮᱭᱟ᱾ ᱪᱷᱟᱹᱛᱤᱠ ᱢᱟᱹᱱᱢᱤ ᱥᱟᱶᱛᱮ ᱪᱷᱟᱹᱛᱤᱠ ᱡᱟᱦᱟᱸᱭ ᱵᱚᱸᱜᱟ ᱵᱩᱨᱩ ᱠᱚ ᱢᱮᱱᱟᱜ ᱠᱚᱣᱟ᱾ ᱮᱠᱟᱞ᱾ ᱮᱱᱠᱷᱟᱱ ᱠᱤᱥᱠᱩ ᱨᱟᱯᱟᱡᱽ ᱮ ᱛᱮᱭᱟᱨ ᱠᱮᱫ ᱠᱤᱱᱟᱭ, ᱛᱮᱭᱟᱨ ᱛᱟᱭᱚᱢ ᱦᱟᱸᱜ ᱩᱱᱠᱤᱱ ᱛᱤᱱ ᱵᱷᱳᱨ ᱯᱟᱨᱢᱤᱥᱚᱱ ᱵᱟᱝ ᱮ ᱮᱢᱟ ᱠᱤᱱᱟ, ᱩᱱ ᱵᱷᱳᱨ ᱵᱟᱹᱠᱤᱱ ᱞᱟᱹᱲᱦᱟᱹᱭᱟ᱾ ᱟᱪᱪᱷᱟ, ᱦᱮᱸ, ᱮᱠᱟᱞ᱾ ᱦᱮᱸ᱾ ᱩᱱ ᱵᱷᱳᱨ ᱫᱚ ᱵᱟᱹᱠᱤᱱ ᱞᱟᱹᱲᱦᱟᱹᱭᱟ᱾ ᱵᱚᱸᱜᱟ ᱵᱩᱨᱩ ᱠᱟᱛᱮ ᱠᱳᱞ ᱠᱤᱱᱟᱭ ᱞᱟᱹᱲᱦᱟᱹᱭ ᱠᱷᱮᱛᱨᱮ, ᱛᱚᱠᱷᱚᱱ ᱠᱤᱱ ᱞᱟᱹᱲᱦᱟᱹᱭᱟ᱾ ᱠᱟᱨᱚᱱ ᱢᱤᱫ ᱥᱚᱢᱚᱭ ᱚᱱᱠᱟ ᱥᱨᱤᱥᱴᱤ ᱞᱮᱫ ᱠᱚᱣᱟᱭ, ᱥᱤᱨᱡᱚᱱ ᱞᱮᱫ ᱠᱚᱣᱟᱭ, ᱜᱩᱛᱤ ᱫᱤᱥᱟᱹ ᱫᱚᱦᱚ ᱞᱮᱫ ᱠᱚᱣᱟᱭ, ᱫᱚᱦᱚ ᱠᱟᱛᱮ ᱩᱱᱠᱩ ᱟᱭᱟᱜ ᱵᱤᱨᱩᱫᱷ ᱠᱚ ᱠᱟᱹᱢᱤ ᱟᱠᱟᱫᱼᱟ᱾ ᱚᱱᱟ ᱠᱷᱟᱹᱛᱤᱨ ᱱᱩᱠᱤᱱ ᱫᱚ ᱵᱟᱨ ᱵᱟᱨᱮ ᱵᱟᱪᱚᱠ ᱞᱮᱫ ᱠᱤᱱᱟ᱾ ᱦᱮᱸ ᱥᱮ? ᱟᱨ ᱡᱚᱠᱷᱚᱱ ᱱᱩᱠᱩ ᱢᱟ ᱦᱟᱸᱜ ᱚᱱᱠᱟ ᱠᱟᱹᱡ ᱧᱩ ᱵᱩᱞ ᱨᱮᱠᱚ ᱛᱟᱦᱮᱸ ᱠᱟᱱᱟ, ᱱᱩᱠᱤᱱ ᱛᱩᱯᱩᱱ ᱠᱤᱱ ᱪᱟᱞᱟᱣ ᱠᱟᱱᱟ᱾ ᱦᱮᱸ ᱥᱮ? ᱛᱩᱯᱩ ᱠᱟᱛᱮ ᱩᱱᱠᱩ ᱥᱚᱛ ᱢᱮᱱᱟᱜ ᱠᱚᱣᱟ ᱫᱚ ᱠᱟᱹᱡ ᱚᱱᱦᱟ ᱴᱟᱭᱤᱯ ᱠᱚ ᱛᱟᱦᱮᱸ ᱠᱟᱱᱟ᱾ ᱱᱚᱜᱼᱚᱭ ᱛᱚ ᱱᱤᱛᱚᱜ ᱟᱠᱚ ᱯᱩᱨᱟᱹ ᱠᱚ ᱨᱮᱰᱤ ᱠᱟᱱᱟ, ᱮᱵᱚᱝ ᱵᱟᱹᱲᱤ ᱵᱚᱸᱜᱟ ᱠᱚ ᱱᱟᱥᱟᱣ ᱠᱚᱣᱟ, ᱟᱡ ᱡᱟᱦᱟᱸᱭ ᱵᱮᱱᱟᱣᱟᱜ ᱠᱚ ᱱᱟᱥᱟᱣ ᱠᱚᱣᱟ, ᱱᱟᱥᱟᱣ ᱠᱟᱛᱮ ᱟᱨᱚ ᱡᱷᱚᱛᱚ ᱥᱟᱱᱛᱟᱲ ᱠᱚ ᱢᱤᱫ ᱠᱚᱣᱟᱭ, ᱟᱭᱟᱜ ᱵᱷᱩᱞᱮ ᱥᱤᱠᱟᱹᱨ ᱛᱟᱭᱟ, ᱢᱤᱫ ᱨᱩᱣᱟᱹᱲᱚᱜᱼᱟ ᱠᱚ᱾ ᱦᱮᱸ ᱥᱮ? ᱟᱫᱚ ᱩᱱ ᱥᱚᱢᱚᱭ ᱜᱮ ᱛᱩᱯᱩᱱ ᱠᱤᱱ ᱪᱟᱞᱟᱣ ᱠᱟᱱᱟ, ᱛᱩᱯᱩᱱ ᱚᱠᱛᱚ ᱨᱮᱜᱮ ᱦᱟᱹᱱᱠᱩ ᱫᱚ ᱨᱮᱰᱤ ᱨᱮᱠᱚ ᱛᱟᱦᱮᱸ ᱠᱟᱱᱟ᱾ ᱩᱱᱠᱤᱱ ᱱᱚᱭᱚᱱ ᱠᱟᱡᱚᱞ ᱫᱚ ᱦᱟᱹᱱᱠᱩ ᱥᱟᱵ ᱤᱫᱤ ᱟᱠᱟᱫ ᱠᱤᱱᱟ ᱠᱚ᱾ ᱡᱚᱠᱷᱚᱱ ᱜᱮᱠᱚ ᱥᱟᱵ ᱤᱫᱤ ᱟᱠᱟᱫ ᱠᱤᱱᱟ, ᱡᱚᱠᱷᱚᱱ ᱟᱹᱭᱩᱵᱚᱜ ᱠᱟᱱᱟ, ᱟᱹᱭᱩᱵ ᱜᱚᱫᱚᱜ ᱠᱟᱱᱟ, ᱵᱟᱹᱠᱤᱱ ᱨᱩᱣᱟᱹᱲ ᱠᱟᱱᱟ᱾ ᱟᱨ ᱱᱩᱠᱩ ᱠᱟᱹᱡ ᱜᱷᱩᱨᱢᱟᱹ ᱛᱟᱦᱮᱸ ᱠᱟᱱ ᱛᱟᱠᱚ ᱜᱮᱭᱟ, ᱧᱩ ᱨᱮᱠᱚ ᱛᱟᱦᱮᱸ ᱠᱟᱱᱟ, ᱧᱩ ᱵᱩᱞ ᱨᱮᱠᱚ ᱛᱟᱦᱮᱸ ᱠᱟᱱᱟ, ᱚᱱᱦᱮᱲᱟ ᱨᱮᱠᱚ ᱛᱟᱦᱮᱸ ᱠᱟᱱᱟ᱾ ᱟᱫᱚ ᱩᱱ ᱥᱚᱢᱚᱭ ᱜᱮ ᱛᱚᱠᱷᱚᱱ ᱫᱚ, ᱡᱚᱠᱷᱚᱱ ᱟᱹᱭᱩᱵ ᱛᱮ ᱵᱟᱹᱠᱤᱱ ᱨᱩᱣᱟᱹᱲ ᱠᱟᱱᱟ, ᱦᱮᱸ ᱥᱮ, ᱛᱚᱠᱷᱚᱱ ᱜᱮ ᱨᱟᱯᱟᱡᱽ ᱢᱤᱫᱴᱟᱝ ᱵᱚᱛᱚᱨ ᱵᱚᱞᱚᱣᱟᱫᱮᱭᱟ᱾ ᱦᱟᱹᱱᱠᱩᱣᱟᱜ ᱡᱟᱦᱟᱸ ᱯᱞᱮᱱᱤᱝ ᱠᱟᱛᱷᱟ ᱠᱟᱹᱡ ᱠᱟᱹᱡ ᱮ ᱵᱟᱰᱟᱭ ᱞᱮᱜᱼᱟ᱾ ᱟᱨ ᱩᱠᱩ ᱪᱩᱠᱩ ᱛᱮ ᱡᱮ ᱱᱩᱭ ᱦᱟᱸᱜ ᱟᱡᱤᱡ ᱮᱨᱟ ᱛᱟᱭ, ᱡᱟᱦᱟᱸ ᱥᱮᱠᱮᱱᱰ ᱮᱨᱟ ᱡᱟᱦᱟᱸᱭ ᱛᱟᱦᱮᱸ ᱠᱟᱱᱟᱭ, ᱥᱟᱨᱚᱫᱟ, ᱥᱟᱨᱚ ᱡᱟᱦᱟᱸᱭ ᱠᱚ ᱞᱟᱹᱭᱮ ᱠᱟᱱᱟ, ᱩᱱᱤ ᱡᱮ ᱠᱷᱚᱵᱚᱨᱮ ᱵᱷᱮᱡᱟᱭ, ᱚᱱᱟ ᱫᱚ ᱦᱟᱸᱜ ᱠᱤᱱᱛᱩ ᱵᱟᱭ ᱵᱟᱰᱟᱭ ᱞᱮᱜᱼᱟ᱾ ᱯᱞᱮᱱᱤᱝ ᱮ ᱵᱟᱰᱟᱭ ᱞᱮᱜᱼᱟ, ᱫᱚᱠᱷᱚᱞ ᱠᱚ ᱫᱚᱠᱷᱚᱞᱮᱫ ᱛᱟᱦᱮᱸᱫ ᱠᱚ ᱪᱟᱹᱭᱜᱟᱲ ᱪᱟᱢᱯᱟᱜᱟᱲ ᱠᱚ ᱢᱤᱫ ᱵᱟᱨ ᱡᱟᱭᱜᱟ ᱠᱚ᱾ ᱟᱫᱚ ᱩᱱ ᱥᱚᱢᱚᱭ ᱜᱮ ᱡᱟᱦᱟᱸᱭ ᱯᱤᱞᱪᱩ ᱢᱟᱨᱟᱝ ᱦᱚᱯᱚᱱ ᱩᱭᱦᱟᱹᱨ ᱧᱟᱢ ᱠᱮᱜᱼᱟᱭ, ᱢᱟᱱᱮ ᱵᱷᱩᱞᱮ ᱵᱩᱡᱷᱟᱹᱣ ᱧᱟᱢ ᱠᱮᱫ ᱛᱟᱭᱟ, ᱯᱟᱪᱮᱫ ᱤᱧ ᱨᱮᱱ ᱡᱟᱦᱟᱸᱭ ᱥᱤᱨᱡᱚᱱ ᱦᱟᱹᱱᱠᱩ ᱜᱮᱠᱚ ᱟᱴᱠᱚᱨ ᱠᱮᱫ ᱠᱤᱱᱟ, ᱪᱮᱫᱟᱜ ᱵᱟᱹᱠᱤᱱ ᱨᱩᱣᱟᱹᱲ ᱞᱮᱱᱟ? ᱡᱚᱠᱷᱚᱱ ᱟᱹᱭᱩᱵᱚᱜ ᱠᱟᱱᱟ, ᱫᱚᱢᱮ ᱠᱚ ᱯᱟᱸᱡᱟᱭᱮᱫ ᱠᱤᱱᱟ, ᱦᱮᱸ ᱥᱮ? ᱟᱜᱼᱥᱟᱨ ᱠᱟᱹᱯᱤ ᱟᱛᱮ ᱯᱟᱸᱡᱟ ᱠᱚ ᱩᱰᱩᱠ ᱠᱟᱱᱟ, ᱚᱠᱟᱭᱮᱱᱟ ᱠᱤᱱ ᱵᱟᱠᱚ ᱩᱰᱩᱠᱚᱜ ᱠᱟᱱᱟ᱾ ᱟᱨ ᱱᱩᱠᱩ ᱢᱟ ᱠᱟᱹᱡ ᱡᱷᱚᱛᱚ ᱜᱮ ᱧᱩ ᱜᱷᱩᱨᱢᱟᱹ ᱨᱮᱠᱚ ᱛᱟᱦᱮᱸ ᱠᱟᱱᱟ᱾ ᱟᱨ ᱛᱟᱨᱯᱚᱨᱮ ᱩᱱ ᱦᱤᱞᱳᱜ ᱡᱚᱠᱷᱚᱱ ᱵᱟᱠᱚ ᱧᱟᱢ ᱞᱮᱫ ᱠᱤᱱᱟ, ᱟᱫᱚ ᱧᱤᱫᱟᱹ ᱦᱚᱸ ᱧᱤᱫᱟᱹ ᱟᱠᱟᱱᱟ᱾ ᱯᱨᱚᱛᱷᱚᱢ ᱫᱚ ᱦᱟᱸᱜ ᱡᱟᱦᱟᱸᱭ ᱜᱩᱨᱩ ᱛᱟᱦᱮᱸ ᱠᱟᱱᱟᱭ, ᱜᱩᱨᱩ ᱞᱮᱠᱟ ᱠᱚ ᱢᱟᱱᱟᱣᱮ ᱠᱟᱱ ᱛᱟᱦᱮᱸᱫ, ᱡᱟᱦᱟᱸᱭ ᱯᱤᱞᱪᱩ ᱢᱟᱨᱟᱝ ᱦᱚᱯᱚᱱ ᱠᱤᱥᱠᱩ ᱨᱟᱡᱽ ᱫᱚ, ᱡᱚᱠᱷᱚᱱ ᱟᱡᱨᱮᱱ ᱪᱮᱞᱟ ᱵᱟᱠᱚ ᱨᱩᱣᱟᱹᱲ ᱠᱟᱱᱟ, ᱟᱨ ᱡᱚᱠᱷᱚᱱ ᱧᱤᱫᱟᱹ ᱜᱚᱫᱚᱜ ᱠᱟᱱᱟ, ᱟᱹᱭᱩᱵ ᱜᱚᱫᱚᱜ ᱠᱟᱱᱟ, ᱛᱚᱠᱷᱚᱱ ᱫᱚ ᱢᱟᱱᱮ ᱡᱚᱠᱷᱚᱱ ᱵᱟᱠᱚ ᱨᱩᱣᱟᱹᱲᱚᱜ ᱠᱟᱱᱟ, ᱛᱚᱠᱷᱚᱱ ᱚᱠᱟ ᱞᱮᱠᱟ ᱪᱚ ᱩᱭᱦᱟᱹᱨ ᱠᱮᱜᱼᱟᱭ, ᱴᱷᱤᱠ ᱤᱧ ᱡᱟᱦᱟᱸᱧ ᱥᱤᱨᱡᱚᱱ ᱞᱮᱫ ᱠᱚᱣᱟ, ᱩᱱᱠᱩ ᱜᱮᱠᱚ ᱤᱫᱤ ᱠᱟᱫᱮᱭᱟ᱾ ᱟᱨ ᱛᱚᱠᱷᱚᱱ ᱡᱷᱚᱛᱚ ᱜᱮ ᱫᱷᱟᱲ ᱫᱷᱟᱲ ᱜᱚᱴᱟ ᱦᱟᱱᱛᱮ ᱱᱟᱛᱮ ᱠᱚ ᱯᱟᱸᱡᱟᱭᱮ ᱠᱟᱱᱟ, ᱟᱡ ᱨᱮᱱ ᱪᱮᱞᱟ ᱠᱚᱭ ᱠᱳᱞ ᱟᱠᱟᱫ ᱠᱚᱣᱟ, ᱪᱮᱫ ᱠᱚ ᱪᱤᱠᱟᱹᱭᱟ᱾ ᱟᱫᱚ ᱩᱱ ᱥᱚᱢᱚᱭ ᱯᱤᱞᱪᱩ ᱢᱟᱨᱟᱝ ᱦᱚᱯᱚᱱ, ᱩᱱᱤ ᱦᱚᱸ ᱫᱷᱟᱣᱲᱟ ᱫᱷᱟᱣᱲᱤ ᱯᱟᱸᱡᱟᱭᱮ ᱠᱟᱱᱟᱭ᱾ ᱟᱫᱚ ᱩᱱ ᱥᱚᱢᱚᱭ ᱜᱮ ᱫᱷᱟᱣᱲᱟ ᱫᱷᱟᱣᱲᱤ ᱯᱟᱸᱡᱟ ᱨᱮ ᱢᱮᱱᱟᱜ ᱠᱚᱣᱟ, ᱚᱠᱟᱭᱮᱱᱟ ᱠᱤᱱ, ᱚᱠᱟ ᱥᱮᱫ ᱠᱤᱱ ᱪᱟᱞᱟᱣᱮᱱᱟ, ᱜᱚᱴᱟ ᱠᱚ ᱯᱟᱸᱡᱟᱭᱮᱫ ᱠᱚᱣᱟ᱾ ᱟᱨ ᱩᱱ ᱥᱚᱢᱚᱭ ᱜᱮ ᱯᱤᱞᱪᱩ ᱡᱟᱦᱟᱸ ᱢᱟᱨᱟᱝ ᱦᱚᱯᱚᱱ ᱠᱤᱥᱠᱩ ᱨᱟᱡᱽ ᱮ ᱛᱟᱦᱮᱸ ᱠᱟᱱᱟ, ᱩᱱᱤ ᱨᱮᱱ ᱦᱚᱯᱚᱱ ᱮᱨᱟ ᱟᱨᱦᱚᱸ ᱵᱟᱨᱭᱟ ᱠᱤᱱ ᱛᱟᱦᱮᱸ ᱠᱟᱱᱟ᱾ ᱩᱱᱠᱤᱱ ᱴᱷᱮᱱ ᱦᱚᱸ ᱵᱚᱸᱜᱟ ᱫᱟᱲᱮ ᱛᱟᱦᱮᱸ ᱠᱟᱱᱟ᱾ ᱦᱚᱯᱚᱱ ᱮᱨᱟ, ᱡᱟᱦᱟᱸᱭ ᱫᱚ ᱟᱭᱱᱚᱢ ᱠᱟᱡᱚᱞ, ᱡᱟᱦᱟᱸᱭ ᱟᱭᱱᱚᱢ ᱠᱟᱡᱚᱞ ᱫᱟᱸᱥᱟᱭ ᱮᱱᱮᱡ ᱥᱮᱨᱮᱧ ᱠᱚᱨᱮ ᱦᱚᱸ ᱢᱮᱱᱟᱜᱼᱟ ᱦᱟᱸᱜ ᱧᱩᱛᱩᱢ ᱠᱚ, ᱦᱮᱸ ᱥᱮ? ᱩᱱᱠᱤᱱ ᱠᱤᱱ ᱛᱟᱦᱮᱸ ᱠᱟᱱᱟ᱾ ᱩᱱᱠᱤᱱ ᱴᱷᱮᱱ ᱫᱚ ᱱᱩᱱᱟᱹᱜ ᱜᱮ ᱵᱚᱸᱜᱟ ᱫᱟᱲᱮ ᱛᱟᱦᱮᱸ ᱠᱟᱱᱟ, ᱡᱟᱦᱟᱸ ᱞᱩᱜᱽᱲᱤ ᱞᱟᱯᱚ ᱚᱠᱟ ᱞᱮᱠᱟ ᱛᱮᱠᱚ ᱵᱚᱱ ᱵᱮᱱᱟᱣᱟ, ᱚᱱᱟ ᱵᱚᱸᱜᱟ ᱫᱟᱲᱮ ᱩᱱᱠᱤᱱ ᱫᱚᱠᱤᱱ ᱧᱟᱢ ᱞᱮᱫᱼᱟ, ᱦᱮᱸ ᱥᱮ? ᱟᱨ ᱩᱱᱠᱩ ᱫᱚ ᱦᱟᱸᱜ ᱛᱩᱲᱩᱠ ᱡᱟᱹᱛ, ᱩᱱᱠᱩ ᱠᱚᱭᱚᱜ ᱨᱮᱠᱚ ᱛᱟᱦᱮᱸ ᱠᱟᱱᱟ᱾ ᱩᱱᱠᱩ ᱦᱚᱸ ᱛᱩᱲᱩᱠ ᱡᱟᱦᱟᱸᱭ ᱡᱟᱹᱛ ᱠᱟᱱᱟ ᱠᱚ, ᱟᱫᱚ ᱩᱱᱠᱩ ᱛᱩᱲᱩᱠ ᱡᱟᱹᱛ ᱫᱚ ᱡᱚᱠᱷᱚᱱ ᱜᱮ ᱱᱩᱠᱩ ᱯᱟᱸᱡᱟ ᱨᱮ ᱢᱮᱱᱟᱜ ᱠᱚᱣᱟ, ᱮᱠᱫᱚᱢ ᱯᱟᱸᱡᱟ ᱯᱟᱸᱡᱟ ᱨᱮᱠᱚ ᱪᱷᱩᱴᱟᱹᱣ ᱠᱟᱱᱟ᱾ ᱟᱫᱚ ᱩᱱ ᱥᱚᱢᱚᱭ ᱜᱮ ᱛᱩᱲᱩᱠ ᱡᱟᱹᱛ ᱫᱚ ᱡᱚᱠᱷᱚᱱ ᱦᱟᱱᱛᱮ ᱱᱟᱛᱮᱜ ᱠᱟᱱᱟ ᱠᱚ, ᱚᱲᱟᱜ ᱨᱮ ᱚᱠᱚᱭ ᱦᱚᱸ ᱵᱟᱠᱚ ᱛᱟᱦᱮᱸ ᱠᱟᱱᱟ᱾ ᱡᱟᱦᱟᱸᱭ ᱱᱩᱠᱤᱱ ᱟᱭᱱᱚᱢ ᱠᱟᱡᱚᱞ, ᱡᱟᱦᱟᱸ ᱞᱩᱜᱽᱲᱤ ᱞᱟᱯᱚ ᱪᱤᱠᱟᱹᱛᱮ ᱵᱮᱱᱟᱣ ᱦᱩᱭᱩᱜᱼᱟ, ᱪᱤᱠᱟᱹᱛᱮ ᱜᱟᱜ ᱦᱩᱭᱩᱜᱼᱟ, ᱚᱱᱟ ᱡᱟᱦᱟᱸ ᱫᱟᱲᱮ ᱛᱟᱦᱮᱸ ᱠᱟᱱᱟ, ᱩᱱᱠᱤᱱ ᱚᱱᱟ ᱠᱤᱱ ᱵᱟᱲᱟᱭᱟ, ᱩᱱᱠᱤᱱ ᱠᱤᱱ ᱵᱮᱱᱟᱣ ᱠᱮᱭᱟ ᱡᱟᱦᱟᱸ ᱥᱚᱱᱟ ᱨᱮᱱᱟᱜ ᱞᱩᱜᱽᱲᱤ ᱞᱟᱯᱚ ᱠᱚ᱾ ᱩᱱᱠᱩ ᱫᱚ ᱩᱱᱤ ᱠᱚ ᱯᱞᱮᱱ ᱞᱮᱫ, ᱱᱩᱠᱤᱱ ᱵᱚᱱ ᱠᱩᱢᱵᱽᱲᱩ ᱠᱤᱱᱟ ᱪᱤᱠᱟᱹᱛᱮ? ᱱᱩᱠᱩ ᱯᱟᱸᱡᱟ ᱨᱮᱠᱚ ᱵᱟᱹᱭ ᱟᱠᱟᱱᱟ᱾ ᱚᱱᱟ ᱚᱠᱛᱚ ᱨᱮᱜᱮ ᱟᱭᱱᱚᱢ ᱠᱟᱡᱚᱞ ᱦᱚᱸᱠᱚ ᱠᱩᱢᱵᱽᱲᱩ ᱤᱫᱤ ᱞᱮᱫ ᱠᱤᱱᱟ᱾ ᱟᱭᱱᱚᱢ ᱠᱟᱡᱚᱞ ᱫᱚ ᱛᱩᱯᱩᱱ ᱜᱷᱟᱴ ᱨᱮᱫᱚ ᱵᱟᱝᱟ, ᱛᱩᱯᱩᱱ ᱜᱷᱟᱴ ᱨᱮᱫᱚ ᱱᱚᱭᱚᱱ ᱠᱟᱡᱚᱞ ᱠᱚ ᱠᱩᱢᱵᱽᱲᱩ ᱞᱮᱫ ᱠᱤᱱᱟ᱾ ᱟᱭᱱᱚᱢ ᱠᱟᱡᱚᱞ ᱫᱚ ᱡᱟᱦᱟᱸ ᱨᱟᱡᱽᱜᱟᱲ ᱛᱟᱦᱮᱸ ᱠᱟᱱᱟ, ᱨᱟᱯᱟᱪᱟᱜ, ᱠᱤᱥᱠᱩ ᱨᱟᱯᱟᱡᱽ ᱡᱟᱦᱟᱸᱭ ᱛᱟᱦᱮᱸ ᱠᱟᱱᱟᱭ, ᱡᱟᱦᱟᱸ ᱨᱟᱡᱽᱜᱟᱲ ᱛᱟᱦᱮᱸ ᱠᱟᱱ ᱛᱟᱭᱟ ᱪᱤᱨᱩᱱᱟᱜᱟᱨ, ᱚᱸᱰᱮ ᱠᱷᱚᱱᱟᱜ ᱩᱱᱠᱩ ᱠᱚ ᱠᱩᱢᱵᱽᱲᱩ ᱤᱫᱤ ᱞᱮᱫ ᱠᱤᱱᱟ ᱠᱚ᱾ ᱡᱚᱠᱷᱚᱱ ᱩᱱᱠᱩ ᱠᱚ ᱠᱩᱢᱵᱽᱲᱩ ᱠᱮᱫ ᱠᱤᱱᱟ, ᱛᱚᱠᱷᱚᱱ ᱜᱮ ᱠᱤᱪᱷᱩ ᱪᱮᱞᱟ ᱫᱚ ᱚᱱᱛᱮ ᱠᱚ ᱪᱟᱞᱟᱣ ᱮᱱᱟ ᱩᱱᱠᱤᱱ ᱯᱟᱸᱡᱟ, ᱟᱨ ᱠᱤᱪᱷᱩ ᱪᱮᱞᱟ ᱫᱚ ᱡᱟᱦᱟᱸ ᱠᱷᱩᱫ ᱯᱟᱸᱡᱟ ᱢᱟᱠᱚ ᱫᱷᱩᱨᱟᱹᱣ ᱠᱟᱱᱟ, ᱵᱟᱠᱚ ᱧᱟᱢᱮᱫ ᱠᱤᱱᱟ ᱡᱚᱠᱷᱚᱱ, ᱛᱟᱨᱯᱚᱨᱮ ᱠᱤᱥᱠᱩ ᱡᱟᱦᱟᱸᱭ ᱨᱟᱯᱟᱡᱽ ᱮ ᱛᱟᱦᱮᱸ ᱠᱟᱱᱟ, ᱡᱚᱠᱷᱚᱱ ᱵᱟᱠᱚ ᱧᱟᱢᱮᱫ ᱠᱤᱱᱟ, ᱠᱤᱥᱠᱩ ᱨᱟᱯᱟᱡᱽ ᱫᱚ ᱛᱚᱠᱷᱚᱱ ᱠᱷᱩᱫ ᱡᱟᱦᱟᱸ ᱟᱡᱤᱡ ᱪᱮᱞᱟ, ᱟᱡ ᱥᱩᱨ ᱨᱤᱱᱤᱡ ᱥᱚᱨᱮᱱ ᱥᱤᱯᱟᱹᱦᱤ, ᱩᱱᱤᱭ ᱞᱟᱹᱭᱟᱭ ᱠᱟᱱᱟ, "ᱫᱳ, ᱟᱢ ᱫᱚ ᱢᱟᱹᱭ ᱵᱤᱴᱤ ᱛᱟᱹᱠᱤᱱ ᱯᱟᱸᱡᱟ ᱪᱟᱞᱟᱜ ᱢᱮ, ᱟᱢᱨᱮᱱ ᱪᱮᱞᱟ ᱟᱛᱮ᱾" ᱡᱮ ᱟᱨᱚ ᱡᱟᱦᱟᱸᱭ ᱪᱮᱞᱟ ᱠᱚ ᱛᱟᱦᱮᱸ ᱠᱟᱱᱟ, ᱩᱱᱠᱩ ᱟᱛᱮ, "ᱫᱳ, ᱟᱢ ᱫᱚ ᱟᱭᱱᱚᱢ ᱠᱟᱡᱚᱞ ᱯᱟᱸᱡᱟ ᱪᱟᱞᱟᱜ ᱢᱮ, ᱟᱨ ᱤᱧ ᱫᱚ ᱱᱚᱭᱚᱱ ᱠᱟᱡᱚᱞ ᱯᱟᱸᱡᱟᱧ ᱪᱟᱞᱟᱜ ᱠᱟᱱᱟ᱾" ᱟᱨ ᱱᱚᱭᱚᱱ ᱠᱟᱡᱚᱞ ᱯᱟᱸᱡᱟ ᱡᱚᱠᱷᱚᱱᱮ ᱪᱟᱞᱟᱜ ᱟᱭ ᱥᱮ, ᱯᱨᱟᱭ ᱧᱤᱫᱟᱹ ᱜᱚᱫ ᱟᱠᱟᱱᱟ, ᱵᱷᱳᱨᱚᱜ ᱠᱟᱱᱟ, ᱢᱟᱱᱮ ᱠᱩᱱᱟᱹᱢᱤ ᱫᱟᱨᱟᱭ ᱠᱟᱱᱟ, ᱠᱩᱱᱟᱹᱢᱤ ᱥᱮᱴᱮᱨ ᱟᱠᱟᱱᱟ, ᱵᱮᱲᱟ ᱨᱟᱠᱟᱵ ᱥᱟᱶᱛᱮ ᱵᱚᱸᱜᱟ ᱵᱩᱨᱩ ᱨᱮᱱᱟᱜ ᱠᱟᱛᱷᱟ ᱛᱟᱦᱮᱸ ᱠᱟᱱᱟ᱾ ᱡᱚᱠᱷᱚᱱ ᱵᱟᱠᱚ ᱧᱟᱢᱮᱫ ᱠᱤᱱᱟ, ᱵᱟᱠᱚ ᱧᱟᱢᱮᱫ ᱠᱚᱣᱟ, ᱱᱚᱛᱮ ᱟᱭᱱᱚᱢ ᱠᱟᱡᱚᱞ ᱦᱚᱸᱠᱚ ᱠᱩᱢᱵᱽᱲᱩ ᱟᱠᱟᱫ ᱠᱤᱱᱟ, ᱡᱟᱦᱟᱸᱭ ᱨᱟᱯᱟᱡᱽ ᱦᱚᱯᱚᱱ ᱮᱨᱟ ᱠᱤᱱ ᱛᱟᱦᱮᱸ ᱠᱟᱱᱟ, ᱦᱮᱸ, ᱵᱚᱭᱦᱟ ᱠᱩᱲᱤ ᱠᱤᱱ ᱛᱟᱦᱮᱸ ᱠᱟᱱᱟ, ᱟᱨ ᱱᱚᱛᱮ ᱱᱚᱭᱚᱱ ᱠᱟᱡᱚᱞ ᱦᱚᱸᱠᱚ ᱠᱩᱢᱵᱽᱲᱩ ᱟᱠᱟᱫ ᱠᱤᱱᱟ᱾ ᱡᱚᱠᱷᱚᱱ ᱵᱟᱠᱚ ᱧᱟᱢᱮᱫ ᱠᱤᱱᱟ, ᱩᱱᱤ ᱫᱚ ᱛᱚᱠᱷᱚᱱ ᱫᱚ ᱢᱟᱱᱮ ᱱᱚᱝᱠᱟᱱ ᱦᱚᱲᱮ ᱛᱟᱦᱮᱸ ᱠᱟᱱᱟ, ᱱᱩᱱᱟᱹᱜ ᱠᱩᱞ ᱛᱟᱹᱨᱩᱵ ᱞᱮᱠᱟᱱ ᱢᱟᱹᱱᱢᱤ ᱛᱟᱦᱮᱸ ᱠᱟᱱᱟᱭ᱾ ᱨᱟᱹᱜᱤᱛᱮ ᱱᱚᱝᱠᱟᱭ ᱨᱟᱹᱜᱤ ᱪᱟᱵᱟᱜ ᱠᱟᱱᱟ, ᱪᱤᱠᱟᱹᱛᱤᱧ ᱧᱟᱢ ᱠᱤᱱᱟ? ᱟᱨ ᱵᱟᱲᱟᱭ ᱧᱟᱢ ᱟᱠᱟᱫ ᱟᱭ ᱩᱱᱠᱩᱣᱟᱜ ᱠᱟᱨᱥᱟᱫᱤ ᱠᱟᱱᱟ, ᱡᱟᱦᱟᱸᱭ ᱤᱧ ᱥᱤᱨᱡᱚᱱ ᱞᱮᱫ ᱠᱚᱣᱟ, ᱡᱟᱦᱟᱸᱭ ᱞᱟᱦᱟᱛᱮ ᱵᱟᱹᱲᱤᱡ ᱵᱚᱸᱜᱟ ᱵᱩᱨᱩ᱾ ᱛᱚᱠᱷᱚᱱ ᱨᱟᱹᱜᱤᱛᱮ ᱜᱚᱸᱫᱽᱨᱟᱜ ᱠᱟᱱᱟᱭ, ᱨᱟᱹᱜᱤᱛᱮ ᱮᱠᱫᱚᱢᱮ ᱞᱟᱹᱭᱟᱭ ᱠᱟᱱᱟᱭ ᱡᱟᱦᱟᱸᱭ ᱟᱡ ᱥᱤᱯᱟᱹᱦᱤ, "ᱪᱟᱞᱟᱜ ᱢᱮ, ᱛᱮᱦᱮᱧ ᱵᱷᱤᱛᱤᱨ ᱨᱮᱜᱮ ᱧᱟᱢ ᱠᱚ ᱦᱩᱭᱩᱜᱼᱟ, ᱠᱩᱱᱟᱹᱢᱤ ᱞᱟᱦᱟ ᱵᱷᱤᱛᱤᱨ ᱨᱮᱜᱮ ᱧᱟᱢ ᱠᱚ ᱦᱩᱭᱩᱜᱼᱟ᱾ ᱟᱢ ᱡᱟᱦᱟᱸᱭ ᱤᱧ ᱨᱮᱱ ᱪᱮᱞᱟ ᱠᱚ ᱢᱮᱱᱟᱜ ᱠᱚᱣᱟ, ᱩᱱᱠᱩ ᱪᱮᱞᱟ ᱟᱛᱮ ᱟᱢ ᱪᱟᱞᱟᱜ ᱢᱮ, ᱟᱭᱱᱚᱢ ᱠᱟᱡᱚᱞ ᱯᱟᱸᱡᱟ ᱟᱹᱜᱩ ᱠᱚ ᱪᱟᱞᱟᱜ ᱢᱮ᱾ ᱡᱟᱦᱟᱸ ᱜᱮ ᱦᱩᱭᱩᱜ, ᱢᱟᱜ ᱜᱚᱡ ᱠᱚᱯᱮ, ᱛᱩᱧ ᱜᱚᱡ ᱠᱚᱯᱮ, ᱡᱟᱦᱟᱸ ᱪᱤᱞᱤ ᱜᱮᱯᱮ ᱧᱟᱢ ᱠᱚᱣᱟ, ᱪᱟᱞᱟᱜ ᱯᱮ, ᱢᱟᱜ ᱜᱚᱡ ᱠᱟᱛᱮ ᱦᱚᱸ ᱯᱟᱸᱡᱟ ᱧᱟᱢ ᱟᱹᱜᱩ ᱠᱤᱱ ᱯᱮ᱾ ᱠᱩᱱᱟᱹᱢᱤ ᱞᱟᱦᱟᱨᱮ ᱧᱟᱢ ᱛᱮᱜᱮ ᱞᱟᱹᱠᱛᱤ᱾" ᱟᱨ ᱛᱚᱠᱷᱚᱱ ᱩᱱ ᱥᱚᱢᱚᱭ ᱡᱟᱦᱟᱸᱭ ᱯᱤᱞᱪᱩ ᱢᱟᱨᱟᱝ ᱦᱚᱯᱚᱱ, ᱩᱱᱤ ᱦᱚᱸᱭ ᱥᱟᱯᱲᱟᱣ ᱮᱱᱟᱭ᱾ ᱧᱤᱫᱟᱹ ᱠᱟᱱᱟ, 12ᱴᱟ 1ᱴᱟ ᱵᱟᱡᱟᱜ ᱠᱟᱱᱟ, ᱵᱷᱳᱨ ᱦᱤᱡᱩᱜ ᱠᱟᱱᱟ, ᱥᱮᱛᱟᱜ ᱟᱹᱜᱩ ᱛᱮᱜᱮ ᱦᱩᱭᱩᱜᱼᱟ᱾ ᱛᱚᱠᱷᱚᱱᱮ ᱪᱤᱠᱟᱹᱭᱟ, ᱥᱟᱫᱚᱢ ᱡᱟᱦᱟᱸ ᱟᱭᱟᱜ ᱡᱟᱦᱟᱸ ᱜᱟᱹᱲᱤ ᱠᱟᱱ ᱛᱟᱭᱟ, ᱡᱟᱦᱟᱸ ᱥᱟᱫᱚᱢ ᱜᱟᱹᱲᱤ ᱠᱚ, ᱛᱚᱠᱷᱚᱱ ᱥᱟᱫᱚᱢ ᱧᱤᱫᱟᱹ ᱵᱟᱠᱚ ᱪᱟᱞᱟᱣ ᱨᱮᱵᱮᱱᱟ᱾ ᱛᱚᱠᱷᱚᱱᱮ ᱪᱤᱠᱟᱹ ᱠᱮᱜᱼᱟᱭ, ᱡᱟᱦᱟᱸᱭ ᱥᱟᱹᱞ ᱥᱟᱨᱟᱢᱮ ᱛᱟᱦᱮᱸ ᱠᱟᱱ ᱛᱟᱭᱟ, ᱵᱩᱨᱩ ᱨᱮᱱ ᱡᱟᱦᱟᱸ ᱠᱟᱰᱟ ᱠᱷᱚᱱᱟᱜ ᱦᱚᱸ ᱪᱮᱛᱟᱱ ᱨᱮᱱ ᱡᱟᱦᱟᱸ ᱢᱤᱫᱴᱟᱝ ᱠᱟᱰᱟ, 10ᱴᱤ ᱠᱟᱰᱟ ᱫᱟᱲᱮ ᱢᱤᱫ ᱞᱮᱠᱷᱟᱱ ᱡᱟᱦᱟᱸ ᱠᱟᱰᱟ ᱫᱟᱲᱮ ᱵᱮᱱᱟᱜᱼᱟ, ᱚᱱᱟ ᱫᱚ ᱥᱟᱹᱞ ᱥᱟᱨᱟᱢ᱾ ᱡᱟᱦᱟᱸ ᱥᱟᱠᱣᱟ ᱠᱚᱥᱮ, ᱥᱮᱫᱟᱭ ᱫᱚ ᱵᱚᱸᱜᱟ ᱥᱟᱠᱣᱟ ᱫᱚ ᱥᱟᱹᱞ ᱥᱟᱨᱟᱢ ᱨᱮᱱᱟᱜ ᱥᱟᱠᱣᱟ ᱠᱟᱱᱟ᱾ ᱟᱫᱚ ᱩᱱᱤ ᱵᱟᱭᱟᱨ ᱥᱟᱹᱞ ᱥᱟᱨᱟᱢ, ᱡᱟᱦᱟᱸ ᱩᱵ ᱢᱮᱱᱟᱜ ᱛᱟᱠᱚᱣᱟ ᱫᱚᱢᱮ ᱫᱟᱹᱨᱩᱢ ᱫᱟᱹᱥᱩᱢ, ᱵᱩᱨᱩ ᱨᱮᱱ ᱡᱟᱦᱟᱸ ᱠᱟᱰᱟ, ᱩᱱᱤ ᱟᱛᱮ ᱪᱟᱞᱟᱣ ᱮᱱᱟᱭ ᱞᱟᱹᱲᱦᱟᱹᱭ᱾ ᱡᱟᱦᱟᱸ ᱜᱮ ᱦᱩᱭᱩᱜ, ᱡᱤᱣᱤ ᱪᱟᱞᱟᱣ ᱠᱷᱟᱱ ᱪᱟᱞᱟᱜᱼᱟ, ᱛᱮᱦᱮᱧ ᱢᱟᱜ, ᱡᱟᱦᱟᱸ ᱛᱤᱱᱟᱹᱜ ᱪᱤᱞᱤ ᱠᱚ ᱢᱮᱱᱟᱜ ᱠᱚᱣᱟ, ᱢᱟᱜ ᱪᱟᱜᱟᱲ ᱠᱟᱛᱮ ᱯᱟᱸᱡᱟ ᱧᱟᱢ ᱟᱹᱜᱩ ᱠᱤᱱ ᱜᱮᱭᱟ᱾ ᱟᱨ ᱦᱟᱹᱱᱠᱩ ᱢᱟ ᱛᱮᱭᱟᱨ ᱨᱮᱰᱤ ᱨᱮᱠᱚ ᱛᱟᱦᱮᱸ ᱠᱟᱱᱟ᱾ ᱛᱮᱦᱮᱧ ᱡᱟᱦᱟᱸᱭ ᱥᱟᱨᱚ, ᱩᱱᱤᱭᱟᱜ ᱦᱚᱲᱢᱚ ᱨᱮᱜᱮ, ᱩᱱᱤᱭᱟᱜ ᱦᱚᱲᱢᱚ ᱨᱮᱜᱮ ᱢᱤᱫ ᱰᱟᱹᱱ ᱵᱚᱸᱜᱟ ᱯᱩᱨᱟᱹ ᱠᱚ ᱤᱱᱯᱩᱴᱟᱭ ᱠᱟᱱᱟ᱾ ᱥᱟᱶᱛᱮ ᱡᱟᱦᱟᱸᱭ ᱱᱚᱭᱚᱱ ᱠᱟᱡᱚᱞᱟᱜ, ᱡᱟᱦᱟᱸ ᱵᱚᱸᱜᱟ ᱫᱟᱲᱮ ᱵᱮᱱᱟᱣ ᱟᱠᱟᱫ ᱠᱤᱱᱟᱭ ᱥᱮ, ᱟᱨ ᱡᱟᱦᱟᱸ ᱫᱟᱲᱮ ᱛᱮ ᱵᱮᱱᱟᱣ ᱞᱮᱫ ᱠᱤᱱᱟ ᱥᱮ, ᱚᱱᱟ ᱫᱟᱲᱮ ᱫᱚ ᱥᱚᱢᱯᱩᱨᱱᱚ ᱵᱷᱮᱜᱟᱨ ᱫᱟᱲᱮ ᱛᱟᱦᱮᱸ ᱠᱟᱱᱟ᱾ ᱵᱮᱱᱟᱣ ᱞᱮᱫ ᱠᱤᱱᱟᱭ ᱥᱮ, ᱩᱱᱠᱤᱱ ᱫᱚᱠᱤᱱ ᱡᱳᱞ ᱠᱚᱜᱼᱟ ᱰᱤᱜᱽ ᱰᱤᱜᱽ᱾ ᱡᱟᱦᱟᱸ ᱵᱚᱸᱜᱟ ᱫᱟᱲᱮ, ᱚᱱᱟ ᱫᱟᱲᱮ ᱦᱟᱛᱟᱣ ᱠᱟᱛᱮ, ᱚᱸᱰᱮᱱᱟᱜ ᱫᱟᱲᱮ ᱦᱟᱛᱟᱣ ᱠᱟᱛᱮ, ᱱᱩᱭᱟᱜ ᱡᱟᱦᱟᱸ ᱥᱟᱨᱚ ᱠᱟᱱᱟᱭ, ᱱᱩᱭ ᱜᱮ ᱦᱟᱸᱜ ᱠᱚ ᱱᱤᱫᱷᱚᱱ ᱦᱚᱪᱚᱭᱮᱭᱟ᱾ ᱩᱱᱤᱭᱟᱜ ᱦᱚᱲᱢᱚ ᱨᱮ ᱡᱟᱦᱟᱸᱭ ᱰᱟᱹᱱ ᱵᱚᱸᱜᱟ, ᱩᱱᱤ ᱢᱟᱠᱚ ᱤᱱᱯᱩᱴᱟᱭ ᱠᱟᱱ ᱜᱮᱭᱟ ᱦᱟᱸᱜ᱾ ᱡᱟᱦᱟᱸᱭ ᱨᱟᱝᱠᱤᱱᱤ ᱢᱤᱫᱴᱟᱝ ᱰᱟᱹᱱ ᱵᱚᱸᱜᱟ ᱢᱮᱱᱟᱭᱟ, ᱩᱱᱤ ᱢᱟᱠᱚ ᱤᱱᱯᱩᱴ ᱠᱟᱣᱫᱮ ᱜᱮᱭᱟ᱾ ᱟᱨ ᱥᱟᱶᱛᱮ ᱢᱟᱹᱱᱢᱤ ᱫᱚ ᱦᱟᱸᱜ ᱵᱚᱸᱜᱟ ᱵᱩᱨᱩ ᱫᱚᱠᱚ ᱵᱟᱝ ᱠᱟᱱᱟ᱾ ᱢᱟᱹᱱᱢᱤᱭᱟᱜ ᱦᱚᱲᱢᱚ ᱨᱮᱜᱮ ᱵᱟᱹᱲᱤᱡ ᱵᱚᱸᱜᱟ ᱵᱩᱨᱩ ᱦᱚᱸᱠᱚ ᱦᱤᱡᱩᱜᱼᱟ, ᱵᱷᱟᱜᱮ ᱵᱚᱸᱜᱟ ᱵᱩᱨᱩ ᱦᱚᱸᱠᱚ ᱦᱤᱡᱩᱜᱼᱟ᱾ ᱟᱫᱚ ᱚᱱᱠᱟᱜᱮ ᱡᱚᱠᱷᱚᱱ ᱱᱚᱭᱚᱱ ᱠᱟᱡᱚᱞᱟᱜ ᱚᱱᱟ ᱵᱚᱸᱜᱟ ᱡᱟᱦᱟᱸ ᱠᱚ ᱥᱤᱨᱡᱚᱱ ᱞᱮᱫᱟ, ᱚᱱᱟ ᱫᱟᱲᱮ ᱛᱮ ᱱᱩᱭ ᱠᱚ ᱫᱟᱲᱮ ᱠᱚ ᱮᱢᱟᱭ ᱠᱟᱱᱟ ᱟᱨ ᱨᱮᱰᱤ ᱨᱮᱠᱚ ᱛᱟᱦᱮᱸ ᱠᱟᱱᱟ᱾ ᱟᱨ ᱢᱤᱫᱴᱟᱝ ᱡᱟᱦᱟᱸ ᱥᱟᱯᱟᱵ ᱠᱚ ᱵᱮᱱᱟᱣ ᱞᱮᱫᱼᱟ, ᱡᱟᱦᱟᱸ ᱛᱤᱨᱥᱩᱞ, ᱵᱟᱰᱟᱭᱟᱠᱚ ᱯᱤᱞᱪᱩ ᱡᱟᱦᱟᱸᱭ ᱢᱟᱨᱟᱝ ᱦᱚᱯᱚᱱ ᱠᱟᱱᱟᱭ, ᱩᱱᱤᱭᱟᱜ ᱜᱟᱨᱡᱟᱣ ᱛᱮᱜᱮ, ᱜᱟᱨᱡᱟᱣ ᱛᱮᱜᱮ ᱦᱚᱲ ᱫᱚᱠᱚ ᱯᱷᱤᱴ ᱩᱛᱟᱹᱨᱚᱜᱼᱟ᱾ ᱡᱟᱦᱟᱸ ᱟᱭᱟᱜ ᱨᱟᱹᱜᱤ, ᱚᱱᱟ ᱜᱟᱨᱡᱟᱣ ᱛᱮᱜᱮ ᱵᱟᱠᱚ ᱴᱤᱠᱟᱹᱜᱼᱟ᱾ ᱚᱱᱟ ᱠᱷᱟᱹᱛᱤᱨ ᱡᱟᱦᱟᱸ ᱠᱚ ᱵᱮᱱᱟᱣ ᱞᱮᱫᱼᱟ ᱩᱱᱤ ᱱᱤᱫᱷᱚᱱ ᱠᱷᱟᱹᱛᱤᱨ, ᱡᱟᱦᱟᱸ ᱱᱚᱰᱮ ᱠᱷᱚᱱᱟᱜ 10-20 ᱯᱷᱩᱴ ᱡᱮᱞᱮᱧᱟᱜ ᱛᱤᱨᱥᱩᱞ ᱠᱚ ᱵᱮᱱᱟᱣ ᱞᱮᱫᱼᱟ, ᱥᱟᱺᱜᱤᱧ ᱠᱷᱚᱱᱟᱜ ᱜᱮ ᱥᱚᱵᱚᱜ ᱮ ᱜᱟᱱᱚᱜ ᱢᱟ᱾ ᱩᱱᱤᱭᱟᱜ ᱥᱩᱨ 10 ᱯᱷᱩᱴ ᱥᱩᱨ ᱫᱚ ᱴᱷᱮᱥᱟᱣ ᱜᱮ ᱵᱟᱝ ᱜᱟᱱᱚᱜᱼᱟ, ᱩᱱᱟᱹᱜ ᱥᱟᱝᱜᱷᱟᱛᱤᱠ ᱜᱮ ᱛᱟᱦᱮᱸ ᱠᱟᱱᱟ᱾ ᱢᱟᱱᱮ ᱦᱚᱭ ᱵᱟᱹᱨᱰᱩ ᱞᱮᱠᱟ ᱜᱩᱨᱞᱟᱹᱣ ᱟᱹᱪᱩᱨᱚᱜᱼᱟᱭ, ᱩᱱᱟᱹᱜ ᱢᱟᱨᱟᱝ ᱵᱤᱨ ᱦᱚᱲᱮ ᱛᱟᱦᱮᱸ ᱠᱟᱱᱟ᱾ ᱟᱫᱚ ᱱᱩᱠᱩ ᱯᱞᱮᱱᱤᱝ ᱨᱮᱠᱚ ᱛᱟᱦᱮᱸ ᱠᱟᱱᱟ, ᱮᱠᱫᱚᱢ ᱥᱟᱯᱲᱟᱣ ᱨᱮᱰᱤ ᱨᱮ ᱢᱮᱱᱟᱜ ᱠᱚᱣᱟ᱾ ᱟᱨ ᱚᱱᱮ ᱡᱮ ᱟᱡ ᱨᱮᱱ ᱡᱟᱦᱟᱸᱭ ᱠᱤᱪᱷᱩ ᱵᱚᱭᱦᱟ ᱠᱚ ᱛᱟᱦᱮᱸ ᱠᱟᱱᱟ, ᱟᱡ ᱨᱮᱱ ᱪᱮᱞᱟ ᱠᱚ ᱛᱟᱦᱮᱸ ᱠᱟᱱᱟ, ᱩᱱᱤ ᱡᱮ ᱩᱱᱤ ᱠᱳᱞ ᱠᱮᱫ ᱠᱚᱣᱟᱭ ᱦᱟᱱᱛᱮ ᱥᱮ, ᱡᱩᱫᱤ ᱢᱤᱫ ᱛᱮᱠᱚ ᱪᱟᱞᱟᱣ ᱠᱚᱜᱼᱟ, ᱠᱤᱱᱛᱩ ᱵᱟᱠᱚ ᱱᱤᱫᱷᱚᱱ ᱫᱟᱲᱮ ᱠᱮᱭᱟ ᱩᱱ ᱦᱤᱞᱳᱜ᱾ ᱱᱩᱠᱩ ᱢᱟ ᱛᱮᱭᱟᱨ ᱨᱮᱠᱚ ᱛᱟᱦᱮᱸ ᱠᱟᱱᱟ, ᱟᱡ ᱡᱷᱚᱛᱚᱭ ᱠᱳᱞ ᱠᱮᱫ ᱠᱚᱣᱟ ᱚᱱᱛᱮ, ᱟᱨ ᱵᱟᱲᱟᱭ ᱤᱧᱤᱧ ᱥᱤᱨᱡᱚᱱ ᱟᱠᱟᱫ ᱠᱚᱣᱟ, ᱤᱪᱪᱷᱟᱹᱭ ᱢᱟᱭ ᱟᱡ ᱜᱮ ᱱᱤᱫᱷᱚᱱ ᱫᱟᱲᱮᱭᱟᱠᱚᱣᱟᱭ, ᱢᱮᱱᱠᱷᱟᱱ ᱮᱱᱛᱮ ᱨᱮᱦᱚᱸ ᱵᱚᱸᱜᱟ ᱫᱟᱲᱮ ᱡᱮ ᱥᱤᱨᱡᱚᱱ ᱞᱮᱫ ᱠᱚᱣᱟᱭ, ᱮᱠᱫᱚᱢ ᱚᱱᱟ ᱛᱟᱨᱣᱟᱲᱤ ᱠᱟᱹᱯᱤᱭᱟᱛᱮ ᱪᱟᱞᱟᱣ ᱟᱠᱟᱱᱟᱭ, ᱵᱟᱭᱟᱨ ᱠᱟᱰᱟ ᱟᱛᱮ᱾ ᱟᱨ ᱩᱱᱤ ᱵᱟᱭᱟᱨ ᱠᱟᱰᱟ ᱦᱚᱸ ᱱᱚᱝᱠᱟ ᱵᱟᱹᱜᱩ ᱛᱟᱦᱮᱸ ᱠᱟᱱᱟ, ᱢᱟᱱᱮ ᱪᱟᱞᱟᱣ ᱛᱚᱨᱟ ᱱᱚᱝᱠᱟ ᱞᱟᱹᱲᱦᱟᱹᱭ ᱦᱩᱭᱩᱜ ᱠᱟᱱ ᱫᱚ, ᱫᱟᱜ ᱫᱟᱠᱟ ᱰᱷᱤᱞᱟᱹᱣ ᱠᱟᱛᱮ, ᱡᱤᱣᱤ ᱦᱚᱲᱢᱚ ᱟᱞᱟᱭ ᱠᱟᱛᱮ, ᱡᱟᱦᱟᱸ ᱵᱷᱩᱣᱟᱹᱝ ᱨᱮ ᱟᱸᱜ ᱥᱟᱨ ᱠᱚ ᱥᱮᱴ ᱠᱮᱜᱼᱟ, ᱡᱚᱠᱷᱚᱱ ᱯᱟᱸᱡᱟ ᱛᱮ ᱵᱟᱠᱚ ᱧᱟᱢᱮ ᱠᱟᱱᱟ, ᱠᱩᱱᱟᱹᱢᱤ ᱯᱟᱨᱚᱢᱮᱱᱟ, ᱠᱩᱱᱟᱹᱢᱤ 10-12 ᱫᱤᱱ ᱯᱟᱨᱚᱢᱚᱜ ᱠᱟᱱᱟ, 15 ᱫᱤᱱ ᱯᱟᱨᱚᱢᱚᱜ ᱠᱟᱱᱟ, ᱡᱚᱠᱷᱚᱱ ᱵᱟᱠᱚ ᱧᱟᱢᱮ ᱠᱟᱱᱟ ᱯᱟᱸᱡᱟ ᱛᱮᱜᱮ, ᱛᱚᱠᱷᱚᱱ ᱵᱷᱩᱣᱟᱹᱝ ᱨᱮ ᱟᱸᱜ ᱥᱟᱨ ᱠᱚ ᱥᱮᱴ ᱠᱮᱜᱼᱟ, ᱥᱟᱠᱣᱟ ᱚᱱᱟ ᱠᱚ ᱦᱚᱵᱚᱨ ᱠᱮᱜᱼᱟ, ᱡᱟᱦᱟᱸ ᱛᱤᱨᱭᱳ ᱵᱟᱱᱟᱢ ᱚᱱᱟ ᱠᱚ ᱟᱛᱮ, ᱨᱟᱜ ᱟᱛᱮ, ᱡᱟᱦᱟᱸᱭ ᱥᱚᱨᱮᱱ ᱥᱤᱯᱟᱹᱦᱤ ᱡᱷᱚᱛᱚ ᱠᱷᱚᱱᱟᱜ ᱟᱭᱟᱜ ᱥᱩᱨ ᱨᱮ ᱛᱟᱦᱮᱸ ᱠᱟᱱᱟᱭ, ᱡᱟᱦᱟᱸᱭ ᱪᱮᱞᱟᱭ ᱛᱟᱦᱮᱸ ᱠᱟᱱᱟ ᱟᱭᱤᱡ ᱥᱩᱨ ᱨᱤᱱᱤᱡ, ᱩᱱᱤ ᱨᱟᱜ ᱟᱛᱮ ᱞᱟᱹᱭ ᱠᱟᱱ ᱛᱟᱦᱮᱸᱫ, "ᱪᱚᱞᱚ ᱵᱚᱱ ᱪᱟᱞᱟᱜᱼᱟ, ᱯᱟᱸᱡᱟ ᱟᱠᱟ ᱜᱮᱵᱚᱱ ᱛᱟᱦᱮᱱᱟ, ᱧᱟᱢᱮ ᱜᱮᱭᱟ ᱵᱚᱱ᱾ ᱚᱠᱟᱨᱮ ᱟᱵᱚᱭᱤᱡ ᱡᱟᱦᱟᱸ ᱪᱮᱫ ᱠᱚᱵᱚᱱ ᱩᱭᱦᱟᱹᱨ ᱞᱮᱜᱼᱟ, ᱫᱤᱥᱚᱢ ᱡᱟᱠᱟᱛ ᱢᱟᱹᱱᱢᱤ ᱟᱵᱚ ᱢᱤᱫ ᱚᱲᱟᱜ ᱦᱚᱲ ᱞᱮᱠᱟ ᱵᱚ ᱛᱟᱦᱮᱸ ᱠᱟᱱᱟ᱾ ᱦᱩᱨᱩᱢ ᱫᱟᱹᱜᱟᱹᱣ ᱚᱱᱛᱚᱨ ᱢᱚᱱᱮ ᱡᱤᱣᱤ ᱞᱚᱜ ᱠᱟᱱ ᱛᱟᱦᱮᱸᱫ, ᱠᱷᱟᱫ ᱠᱷᱟᱫ ᱵᱟᱥᱟᱝ ᱫᱟᱜ ᱞᱮᱠᱟ ᱦᱮᱰᱮᱡᱚᱜ ᱠᱟᱱ ᱛᱟᱦᱮᱸᱫ᱾ ᱟᱨ ᱡᱟᱦᱟᱸ ᱢᱮᱫ ᱫᱟᱜ ᱢᱮᱫ ᱥᱟᱜ ᱦᱤᱰᱤ ᱦᱤᱰᱤᱨ ᱡᱚᱨᱚᱜ ᱠᱟᱱ ᱛᱟᱦᱮᱸᱫ, ᱛᱮᱦᱮᱧ ᱫᱟᱸᱥᱟᱭ, ᱛᱮᱦᱮᱧ ᱫᱟᱸᱥᱟᱭ ᱪᱤᱠᱟᱹᱛᱮ ᱧᱩᱛᱩᱢᱮᱱᱟ? ᱱᱚᱜᱼᱚᱭ ᱱᱚᱰᱮ ᱜᱮ ᱡᱟᱦᱟᱸᱭ ᱱᱚᱜᱼᱚᱭ ᱟᱹᱞᱤᱧᱟᱜ ᱢᱮᱫ ᱫᱟᱜ ᱡᱚᱨᱚᱜ ᱠᱟᱱᱟ, ᱛᱮᱦᱮᱧ ᱞᱚᱴᱟ ᱫᱟᱜ ᱥᱟᱢᱟᱝ ᱨᱮᱫᱚ ᱮᱲᱮ ᱠᱟᱛᱷᱟ ᱵᱟᱝ ᱞᱟᱹᱭᱚᱜᱼᱟ᱾ ᱛᱮᱦᱮᱧ ᱢᱮᱫ ᱫᱟᱜ ᱦᱚᱸ ᱵᱟᱝ ᱡᱚᱨᱚᱜᱼᱟ ᱱᱚᱝᱠᱟ᱾ ᱱᱚᱜᱼᱚ ᱱᱚᱝᱠᱟ ᱜᱮ ᱢᱮᱫ ᱫᱟᱜ ᱡᱚᱨᱚ ᱞᱮᱱᱟ ᱩᱱ ᱥᱚᱢᱚᱭ᱾ ᱢᱮᱫ ᱫᱟᱜ, ᱥᱟᱭ ᱥᱟᱭ ᱢᱮᱫ ᱫᱟᱜ ᱡᱚᱨᱚ ᱞᱮᱱᱟ᱾ ᱢᱮᱫ ᱫᱟᱜ ᱜᱮ ᱥᱟᱶᱟᱭ ᱞᱮᱜᱼᱟᱭ ᱫᱟᱜ ᱥᱟᱭ, ᱫᱟᱜ ᱜᱮ ᱥᱟᱶᱟᱭ ᱞᱮᱜᱼᱟᱭ, ᱢᱮᱫ ᱫᱟᱜ ᱜᱮ ᱥᱟᱶᱟᱭ ᱞᱮᱜᱼᱟᱭ᱾ ᱦᱤᱰᱤᱨ ᱦᱤᱰᱤᱨ ᱢᱮᱫ ᱫᱟᱜ ᱜᱮ ᱡᱚᱨᱚᱜ ᱠᱟᱱ ᱛᱟᱦᱮᱸᱫ᱾ ᱟᱨ ᱨᱟᱜ ᱟᱛᱮ, "ᱦᱟᱭ ᱨᱮ, ᱦᱟᱭ ᱨᱮ" ᱞᱟᱹᱭ ᱠᱟᱛᱮ ᱠᱚ ᱯᱟᱸᱡᱟᱭᱮ ᱠᱟᱱ ᱛᱟᱦᱮᱸᱫ᱾ ᱛᱤᱢᱤᱱ ᱥᱟᱺᱜᱤᱧ ᱨᱮ ᱜᱩᱨᱩ ᱪᱚ, ᱟᱢ ᱫᱚᱢ ᱚᱠᱟᱭᱮᱱᱟ? ᱫᱮᱞᱟ ᱦᱤᱡᱩᱜ ᱢᱮ᱾ ᱟᱨ ᱩᱱ ᱥᱚᱢᱚᱭ ᱩᱱᱠᱩ ᱪᱷᱟᱹᱛᱤᱠ ᱢᱟᱹᱱᱢᱤ ᱢᱟ ᱡᱟᱦᱟᱸᱭ ᱥᱟᱨᱚ ᱵᱤᱥᱥᱟᱥ ᱜᱷᱟᱛᱚᱠᱚᱛᱟ ᱠᱮᱜᱼᱟ, ᱡᱷᱚᱛᱚᱣᱟᱜ ᱱᱚᱰᱮᱱᱟᱜ ᱠᱟᱛᱷᱟ ᱡᱷᱚᱛᱚᱣᱟᱜ ᱞᱟᱹᱭᱟᱠᱚ ᱠᱟᱱ ᱛᱟᱦᱮᱸᱫ ᱮ᱾ ᱵᱤᱥᱥᱟᱥ ᱜᱷᱟᱛᱚᱠ ᱠᱟᱛᱮ ᱡᱟᱦᱟᱸ ᱫᱩᱨᱜᱟᱹ ᱨᱩᱯᱮ ᱧᱟᱢ ᱠᱮᱜᱼᱟ, ᱧᱟᱢ ᱠᱟᱛᱮ ᱪᱟᱹᱭᱜᱟᱲ ᱪᱟᱢᱯᱟᱜᱟᱲ ᱡᱳᱨ ᱢᱩᱥᱴᱤ ᱠᱚ ᱫᱚᱠᱷᱚᱞᱮᱫ ᱛᱟᱦᱮᱸᱫ᱾ ᱟᱨ ᱡᱳᱨ ᱢᱩᱥᱴᱤ ᱫᱚᱠᱷᱚᱞ ᱠᱟᱛᱮ ᱡᱟᱦᱟᱸ ᱫᱚ ᱟᱠᱚᱣᱟᱜ ᱪᱷᱟᱹᱛᱤᱠ ᱥᱟᱢᱨᱟᱡᱽᱡᱚ ᱠᱚᱠᱚ ᱵᱮᱱᱟᱣᱮᱫ ᱛᱟᱦᱮᱸᱫ᱾ ᱟᱫᱚ ᱩᱱ ᱨᱮᱜᱮ ᱡᱟᱦᱟᱸ ᱫᱟᱸᱥᱟᱭ ᱥᱮᱨᱮᱧ, ᱱᱚᱣᱟ ᱫᱚ ᱨᱟᱜ ᱛᱮᱠᱚ ᱥᱮᱨᱮᱧ ᱞᱮᱜᱼᱟ, ᱫᱟᱜ ᱫᱟᱠᱟ ᱰᱷᱤᱞᱟᱹᱣ ᱠᱟᱛᱮ ᱠᱚ ᱥᱮᱨᱮᱧ ᱞᱮᱜᱼᱟ᱾ ᱚᱠᱚᱭ ᱞᱟᱹᱜᱤᱫ? ᱦᱟᱭ ᱨᱮ, ᱦᱟᱭ ᱨᱮ, ᱡᱟᱦᱟᱸ ᱵᱷᱩᱣᱟᱹᱝ ᱥᱟᱰᱮ ᱞᱮᱱᱟ ᱩᱱᱨᱮ, ᱡᱟᱦᱟᱸ ᱫᱟᱸᱥᱟᱭ ᱥᱮᱨᱮᱧ, ᱩᱱ ᱨᱮᱱᱟᱜ ᱥᱮᱨᱮᱧ, ᱡᱟᱦᱟᱸᱭ ᱥᱚᱨᱮᱱ ᱥᱤᱯᱟᱹᱦᱤ ᱥᱮᱨᱮᱧ ᱞᱮᱜᱼᱟ, ᱚᱱᱟ ᱨᱮᱱᱟᱜ ᱠᱟᱹᱡ ᱥᱮᱨᱮᱧ ᱠᱟᱹᱡ ᱵᱚᱱ ᱟᱸᱡᱚᱢᱟ᱾ ᱩᱱ ᱨᱮᱱᱟᱜ ᱡᱟᱦᱟᱸ ᱥᱮᱫᱟᱭ ᱡᱟᱦᱟᱸ ᱥᱮᱨᱮᱧ ᱛᱟᱦᱮᱸ ᱠᱟᱱᱟ᱾